ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱲᱥᱟ ᱵᱞᱚᱠ ᱡᱟᱦᱟᱸ ᱱᱚᱣᱟ ᱥᱟᱹᱨᱤ ᱫᱷᱚᱨᱚᱢ ᱛᱟᱞᱢᱟ ᱞᱮ ᱫᱚᱦᱚ ᱟᱠᱟᱫᱟ, ᱱᱚᱣᱟ ᱥᱚᱵᱷᱟ ᱨᱮᱱ ᱥᱚᱵᱷᱟ ᱜᱚᱢᱠᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱥᱟᱶᱛᱮ ᱜᱚᱵᱮᱥᱚᱠ ᱮᱠᱫᱚᱢ ᱠᱷᱟᱴᱚ ᱢᱟᱪᱷᱟᱛᱮ᱾ Hello, hello. Hello, hello. Hello, hello. Hello, hello, hello. ᱜᱚᱢᱠᱮ, ᱢᱤᱫ ᱜᱷᱟᱹᱲᱤᱡ ᱮᱢ ᱤᱢᱟᱹᱧᱟ? ᱢᱤᱫ ᱜᱷᱟᱹᱲᱤᱡ ᱮᱢ ᱤᱢᱟᱹᱧᱟ? ᱱᱚᱜᱼᱚ ᱱᱤᱭᱟᱹ ᱤᱭᱟᱹᱧ ᱵᱷᱤᱰᱤᱭᱳᱭ ᱛᱟᱦᱮᱸᱫ ᱠᱟᱹᱴᱤᱡ ᱚᱸᱰᱮ, ᱦᱮᱸ? Hello, hello, hello. ᱟᱨ ᱦᱮᱡ ᱠᱟᱛᱮᱧ ᱫᱚᱦᱚᱣᱟᱢ ᱠᱟᱱᱟ ᱦᱟᱸᱜ᱾ Hello, hello. ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱲᱥᱟ ᱵᱞᱚᱠ ᱡᱟᱦᱟᱸ ᱱᱚᱣᱟ ᱥᱟᱹᱨᱤ ᱫᱷᱚᱨᱚᱢ ᱛᱟᱞᱢᱟ ᱞᱮ ᱫᱚᱦᱚ ᱟᱠᱟᱫᱟ, ᱱᱚᱣᱟ ᱥᱚᱵᱷᱟ ᱨᱮᱱ ᱥᱚᱵᱷᱟ ᱜᱚᱢᱠᱮ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱮᱞᱟ ᱯᱟᱨᱜᱟᱱᱟ ᱢᱟᱱᱚᱛᱟᱱ ᱨᱚᱛᱚᱱᱞᱟᱞ ᱦᱟᱸᱥᱫᱟ ᱜᱚᱢᱠᱮ, ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱠᱚᱱᱵᱷᱮᱱᱟᱨ ᱰᱚᱠᱴᱚᱨ ᱢᱟᱱᱚᱛᱟᱱ ᱥᱩᱵᱳᱫᱷ ᱦᱟᱸᱥᱫᱟ ᱜᱚᱢᱠᱮ, ᱱᱚᱣᱟ ᱥᱟᱹᱨᱤ ᱫᱷᱚᱨᱚᱢ ᱦᱮᱞᱢᱮᱞ ᱨᱮ ᱥᱮᱴᱮᱨ ᱟᱠᱟᱱ ᱥᱟᱱᱟᱢ ᱥᱟᱱᱛᱟᱲ ᱥᱚᱢᱟᱡᱽ ᱥᱟᱹᱨᱤ ᱫᱷᱚᱨᱚᱢ ᱟᱹᱨᱤ ᱨᱮᱱ ᱢᱟᱹᱡᱷᱤ ᱵᱟᱵᱟ ᱠᱚ, ᱱᱟᱭᱠᱮ ᱵᱟᱵᱟ ᱠᱚ, ᱯᱟᱨᱜᱟᱱᱟ ᱵᱟᱵᱟ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱢᱟᱨᱟᱝ ᱠᱚᱫᱚ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱦᱩᱰᱤᱧ ᱠᱚᱫᱚ ᱤᱧᱟᱹᱜ ᱚᱱᱛᱚᱨ ᱠᱚᱪᱟ ᱨᱮᱱᱟᱜ ᱥᱟᱹᱨᱤ ᱫᱷᱚᱨᱚᱢ ᱥᱟᱹᱨᱤ ᱥᱚᱦᱟᱜᱽ ᱫᱟᱹᱲ ᱪᱟᱞ ᱠᱟᱛᱮ ᱯᱳᱭᱞᱳ ᱛᱮ ᱥᱟᱹᱨᱤ ᱯᱟᱸᱡᱟ ᱨᱮ ᱥᱟᱱᱛᱟᱲ ᱠᱚ ᱱᱚᱣᱟᱧ ᱥᱮᱨᱮᱧ ᱟᱸᱡᱚᱢ ᱵᱚᱱᱟ ᱟᱨ ᱠᱷᱟᱴᱚ ᱢᱟᱪᱷᱟᱛᱮ ᱢᱤᱫ ᱵᱟᱨ ᱠᱟᱛᱷᱟᱧ ᱞᱟᱹᱭ ᱛᱟᱵᱚᱱᱟ᱾ ᱱᱚᱜᱼᱚᱭ ᱛᱮᱦᱮᱧ ᱥᱩᱨ ᱥᱟᱺᱜᱤᱧ ᱠᱷᱚᱱ ᱵᱚᱱ ᱥᱮᱴᱮᱨ ᱟᱠᱟᱱᱟ, ᱡᱟᱸᱜᱟ ᱡᱟᱯᱟᱲ ᱠᱟᱛᱮ, ᱮᱲᱮ ᱮᱲᱮ ᱫᱚ ᱵᱟᱝ ᱵᱚᱭᱦᱟ, ᱥᱟᱹᱨᱤ ᱥᱟᱹᱨᱤ ᱜᱮ᱾ ᱥᱟᱱᱛᱟᱲ ᱞᱮᱠᱟ ᱠᱟᱛᱮ ᱥᱟᱹᱨᱤ ᱵᱚᱱ ᱯᱟᱸᱡᱟᱭᱮᱫᱟ᱾ ᱫᱮᱞᱟ ᱟᱵᱚ ᱥᱟᱹᱨᱤ ᱯᱟᱸᱡᱟ ᱥᱟᱱᱛᱟᱲ ᱠᱚ᱾ ᱚᱱᱠᱟ ᱜᱮ ᱛᱟᱦᱮᱸ ᱠᱟᱱᱟ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱥᱟᱹᱨᱤ ᱥᱟᱹᱨᱤ ᱠᱚ ᱞᱟᱹᱭᱟ, ᱥᱟᱹᱨᱤ ᱜᱮ ᱵᱟᱝ ᱪᱮᱫ ᱠᱟᱱ᱾ ᱮ ᱵᱚᱦᱚᱭᱟ ᱥᱟᱱᱛᱟᱲ ᱵᱚᱦᱚᱭᱟ, ᱥᱟᱹᱨᱤ ᱵᱚᱱ ᱯᱟᱸᱡᱟᱭᱟ᱾ ᱮ ᱵᱚᱦᱚᱭᱟ ᱥᱟᱱᱛᱟᱲ ᱵᱚᱦᱚᱭᱟ, ᱥᱟᱹᱨᱤ ᱵᱚᱱ ᱯᱤᱪᱷᱟᱹᱭᱟ᱾ ᱞᱤᱛᱮ ᱥᱩᱠᱨᱤ ᱥᱩᱛᱩ ᱠᱟᱛᱮ, ᱵᱟᱦᱫᱟ ᱢᱮᱨᱚᱢ ᱛᱤᱭᱳ ᱠᱟᱛᱮ, ᱫᱟᱞᱟ ᱡᱟᱞ ᱫᱤᱯᱤᱞ ᱠᱟᱛᱮ, ᱯᱩᱦᱞᱤ ᱦᱤᱯᱟᱹᱨᱮ ᱥᱚᱸᱜᱮ ᱠᱟᱛᱮ ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮᱫ᱾ ᱢᱚᱬᱮ ᱠᱚ ᱛᱩᱨᱩᱭ ᱠᱚ ᱥᱟᱹᱨᱤ ᱠᱚ ᱵᱤᱪᱟᱹᱨ ᱞᱮᱫ᱾ 12 ᱢᱟᱦᱟ ᱪᱚᱝ, 12 ᱵᱚᱪᱷᱚᱨ ᱪᱚᱝ, ᱠᱮᱨᱮ ᱢᱟ ᱰᱟᱹᱰᱤ ᱫᱟᱜ ᱧᱩ ᱧᱩ ᱛᱮ ᱢᱚᱬᱮ ᱠᱚ ᱛᱩᱨᱩᱭ ᱠᱚ ᱥᱟᱹᱨᱤ ᱠᱚ ᱯᱟᱸᱡᱟ ᱞᱮᱫ᱾ ᱥᱟᱨᱡᱚᱢ ᱵᱩᱴᱟᱹ ᱨᱮ ᱥᱟᱹᱨᱤ ᱢᱟ ᱠᱚ ᱵᱤᱪᱟᱹᱨ ᱞᱮᱫ᱾ ᱥᱟᱨᱡᱚᱢ ᱵᱩᱴᱟᱹ ᱨᱮ ᱥᱟᱹᱨᱤ ᱢᱟ ᱠᱚ ᱜᱚᱴᱟ ᱞᱮᱫ᱾ ᱮᱦᱮ ᱵᱚᱭᱟ ᱥᱟᱱᱛᱟᱲ ᱵᱚᱭᱟ ᱥᱟᱹᱨᱤ ᱵᱚᱱ ᱯᱟᱸᱡᱟᱭᱟ᱾ ᱮᱦᱮ ᱵᱚᱭᱟ ᱥᱟᱱᱛᱟᱲ ᱵᱚᱭᱟ ᱥᱟᱹᱨᱤ ᱵᱚᱱ ᱫᱚᱦᱚᱭᱟ᱾ ᱵᱟᱯᱞᱟ ᱨᱮ ᱢᱟ ᱵᱤᱦᱟᱹ ᱨᱮ ᱜᱩᱡᱩᱜ ᱨᱮ ᱢᱟ ᱵᱩᱨᱩ ᱨᱮ᱾ ᱨᱟᱡᱟ ᱨᱮ ᱢᱟ ᱥᱩᱣᱟᱹᱨ ᱞᱚᱯᱚᱛᱟ ᱨᱮ ᱢᱟ ᱪᱷᱟᱹᱴᱭᱟᱹᱨ ᱨᱮ᱾ ᱫᱩᱠ ᱨᱮ ᱢᱟ ᱵᱤᱯᱚᱫ ᱨᱮ ᱵᱚᱸᱜᱟ ᱨᱮ ᱢᱟ ᱵᱩᱨᱩ ᱨᱮ᱾ ᱥᱟᱱᱛᱟᱲ ᱫᱚ ᱥᱟᱱᱛᱟᱲ ᱜᱮ ᱪᱚᱝ ᱫᱮᱵᱚᱱ ᱢᱟᱞᱮ ᱪᱚᱝ᱾ ᱥᱟᱱᱛᱟᱲ ᱫᱚ ᱥᱟᱱᱛᱟᱲ ᱜᱮ ᱪᱚᱝ ᱫᱮᱵᱚᱱ ᱢᱟᱢᱞᱟ ᱪᱚᱝ᱾ ᱨᱚᱞ ᱵᱩᱨᱩ ᱨᱮ ᱨᱚᱞ ᱡᱚᱭᱮᱱ ᱠᱩᱱᱟᱹᱢ ᱡᱚᱢᱟ ᱛᱟᱵᱮᱨᱮᱱ᱾ ᱢᱮᱦᱨᱟᱞ ᱵᱩᱨᱩ ᱨᱮ ᱢᱮᱦᱨᱟᱞ ᱡᱚᱭᱮᱱ ᱠᱩᱱᱟᱹᱢ ᱡᱚᱢᱟ ᱛᱟᱵᱮᱨᱮᱱ᱾ ᱮᱦᱮᱲᱮ ᱞᱚᱦᱚ ᱨᱮ ᱡᱟᱫᱚᱨᱮ ᱵᱟᱝ ᱥᱟᱹᱨᱤ ᱦᱤᱞᱳᱜ ᱨᱮ ᱡᱟ, ᱜᱚᱸᱥᱟᱭ ᱥᱟᱹᱨᱤ ᱦᱤᱞᱳᱜ ᱨᱮ ᱡᱟ᱾ ᱰᱷᱮᱨ ᱰᱷᱮᱨ ᱵᱟᱦᱟ ᱟᱞᱮ ᱫᱚ ᱜᱩᱦᱩᱱᱟᱢ ᱡᱚᱢᱟ ᱛᱟᱵᱮᱨᱮᱱ᱾ ᱰᱷᱮᱨ ᱰᱷᱮᱨ ᱵᱟᱦᱟ ᱟᱞᱮ ᱫᱚ ᱜᱩᱦᱩᱱᱟᱢ ᱡᱚᱢᱟ ᱛᱟᱵᱮᱨᱮᱱ᱾ ᱮᱦᱮᱲᱮ ᱞᱚᱦᱚ ᱨᱮᱡᱟ ᱫᱚᱨᱮ ᱵᱟᱝ ᱥᱟᱹᱨᱤ ᱦᱤᱞᱳᱜ ᱨᱮᱡᱟ, ᱜᱚᱸᱥᱟᱭ ᱥᱟᱹᱨᱤ ᱦᱤᱞᱳᱜ ᱨᱮᱡᱟ᱾ ᱥᱟᱹᱨᱤ ᱨᱮᱢᱟ ᱮᱲᱮ ᱵᱟᱹᱱᱩᱜ, ᱥᱟᱹᱨᱤ ᱨᱮᱢᱟ ᱦᱮᱡᱚᱜ ᱵᱟᱹᱱᱩᱜ᱾ ᱥᱟᱹᱨᱤ ᱨᱮᱢᱟ ᱮᱲᱮ ᱵᱟᱹᱱᱩᱜ, ᱥᱟᱹᱨᱤ ᱨᱮᱢᱟ ᱵᱟᱪᱚᱜ ᱵᱟᱹᱱᱩᱜ᱾ ᱥᱟᱹᱨᱤ ᱨᱮᱢᱟ ᱥᱟᱹᱨᱤ ᱢᱮᱱᱟᱜ, ᱮ ᱵᱚᱭᱟ ᱥᱟᱱᱛᱟᱲ ᱵᱚᱭᱟ, ᱥᱟᱹᱨᱤ ᱵᱚᱱ ᱯᱟᱸᱡᱟᱭᱟ᱾ ᱥᱟᱹᱨᱤ ᱨᱮᱢᱟ ᱥᱟᱹᱨᱤ ᱢᱮᱱᱟᱜ, ᱮ ᱵᱚᱭᱟ ᱥᱟᱱᱛᱟᱲ ᱵᱚᱭᱟ, ᱥᱟᱹᱨᱤ ᱵᱚᱱ ᱫᱚᱦᱚᱭᱟ᱾ ᱥᱟᱱᱟᱢ ᱠᱚᱜᱮ ᱱᱚᱜᱼᱚᱭ ᱡᱮ ᱥᱟᱹᱨᱤ ᱥᱟᱹᱨᱤ ᱜᱮ ᱥᱟᱹᱨᱤ ᱵᱚᱱ ᱫᱩᱞᱟᱹᱲᱟ, ᱥᱟᱹᱨᱤ ᱵᱚᱱ ᱟᱪᱟᱨᱟ ᱵᱤᱪᱟᱹᱨᱟᱵᱚᱱ ᱥᱟᱱᱛᱟᱲ ᱞᱮᱠᱟ ᱠᱟᱛᱮ᱾ ᱟᱫᱚ ᱤᱧ 1984, 84 ᱥᱟᱞ ᱠᱷᱚᱱ ᱱᱚᱣᱟ ᱥᱟᱹᱨᱤ ᱯᱟᱸᱡᱟᱧ ᱫᱷᱩᱨᱟᱹᱣ ᱞᱮᱱᱟ᱾ ᱪᱷᱟᱛᱨᱚ ᱡᱤᱵᱚᱱ ᱠᱷᱚᱱ ᱚᱸᱰᱮᱧ ᱥᱚᱯᱚᱛ ᱞᱮᱫᱟ, "Either teach or beg from door to door in our village, for this is my oath from my childhood." ᱱᱚᱣᱟ ᱤᱧᱟᱹᱜ ᱠᱩᱠᱢᱩ ᱛᱟᱦᱮᱸ ᱞᱮᱱᱟ ᱡᱮ ᱥᱟᱱᱛᱟᱲ ᱡᱮ 1855 ᱥᱟᱞ 30 ᱡᱩᱱ ᱥᱤᱫᱩ ᱠᱟᱹᱱᱦᱩ ᱠᱤᱱ ᱦᱩᱞ ᱞᱮᱫᱟ ᱥᱟᱱᱛᱟᱲ ᱦᱩᱞ, ᱚᱱᱠᱟ ᱜᱮ ᱟᱵᱚ ᱦᱚᱸᱵᱚᱱ ᱦᱩᱞᱟ ᱥᱟᱹᱨᱤ ᱫᱷᱚᱨᱚᱢ ᱥᱟᱱᱛᱟᱲ ᱦᱩᱞ᱾ ᱛᱚ ᱛᱮᱦᱮᱧ ᱡᱚᱛᱚ ᱜᱮᱧ ᱧᱮᱞᱮᱫ ᱯᱮᱭᱟ ᱡᱮ ᱥᱟᱹᱨᱤᱜᱮ ᱥᱟᱱᱛᱟᱲ ᱞᱮᱠᱟ ᱠᱟᱛᱮ ᱥᱟᱹᱨᱤ ᱵᱚᱱ ᱦᱮᱡ ᱠᱟᱱᱟ, ᱮᱲᱮ ᱫᱚ ᱵᱟᱝ ᱵᱚᱭᱦᱟ᱾ ᱫᱷᱟᱹᱨᱛᱤ ᱨᱮ ᱵᱟᱨᱭᱟ ᱜᱮ ᱫᱷᱚᱨᱚᱢ ᱢᱮᱱᱟᱜᱼᱟ, ᱢᱤᱫᱴᱟᱝ ᱥᱟᱹᱨᱤ ᱫᱷᱚᱨᱚᱢ ᱟᱨ ᱮᱲᱮ ᱫᱷᱚᱨᱚᱢ᱾ ᱤᱧ ᱛᱮᱦᱮᱧ ᱡᱟᱦᱟᱸᱧ ᱧᱟᱢ ᱟᱹᱜᱩᱭᱮᱫ ᱵᱚᱱᱟ, ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱜᱼᱚᱭ ᱡᱮ ᱥᱟᱹᱨᱤ ᱫᱷᱚᱨᱚᱢ ᱨᱮᱱ ᱢᱟᱹᱡᱷᱤ ᱵᱟᱵᱟ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱥᱟᱱᱟᱢ ᱠᱚᱜᱮ ᱢᱟᱨᱟᱝ ᱠᱚᱫᱚ ᱤᱧ ᱯᱟᱦᱴᱟ ᱥᱮᱱ ᱠᱷᱚᱱ ᱞᱟᱥᱟᱲ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱥᱟᱹᱨᱤ ᱫᱷᱚᱨᱚᱢ ᱫᱤᱞᱞᱤ ᱪᱚᱞᱚ ᱟᱜᱟᱢᱤ 28 ᱯᱷᱮᱵᱽᱨᱩᱣᱟᱨᱤ 2028 ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ ᱵᱚᱱ ᱦᱟᱛᱟᱣᱟ᱾ There is no religion higher than truth. All religion make up from the basis of truth, but not false. ᱥᱟᱱᱟᱢ ᱫᱷᱟᱹᱨᱛᱤ ᱨᱮ, ᱱᱚᱣᱟ ᱫᱷᱟᱹᱨᱛᱤ ᱨᱮ ᱥᱟᱱᱟᱢ ᱞᱮᱠᱟᱱᱟᱜ ᱫᱷᱚᱨᱚᱢ ᱥᱟᱹᱨᱤ ᱨᱮ ᱴᱮᱦᱟᱸᱰ ᱠᱟᱛᱮ ᱛᱮᱭᱟᱨ ᱟᱠᱟᱱᱟ, ᱮᱲᱮ ᱨᱮᱫᱚ ᱵᱟᱝ ᱵᱚᱭᱦᱟ᱾ ᱚᱱᱟ ᱞᱮᱠᱟᱛᱮ ᱥᱟᱱᱟᱢ ᱥᱟᱱᱛᱟᱲ ᱟᱹᱫᱤᱵᱟᱹᱥᱤ ST category ᱵᱚᱱ ᱯᱟᱲᱟᱜᱼᱟ, ᱢᱮᱱᱠᱷᱟᱱ ᱥᱟᱱᱟᱢ ᱟᱹᱫᱤᱵᱟᱹᱥᱤ ᱫᱚ ᱥᱟᱱᱛᱟᱲ ᱫᱚ ᱵᱟᱝ ᱠᱟᱱᱟ ᱠᱚ᱾ ᱟᱵᱚ ᱵᱤᱵᱷᱤᱱᱱᱚ ᱨᱚᱠᱚᱢ ᱵᱷᱟᱵ ᱛᱮᱠᱚ ᱧᱩᱛᱩᱢᱮᱫ ᱵᱚᱱᱟ, ᱚᱠᱟ ᱨᱮᱫᱚ ᱩᱯᱚᱡᱟᱹᱛᱤ, ᱚᱠᱟ ᱨᱮᱫᱚ ᱵᱚᱱᱚᱵᱟᱥᱤ, ᱚᱠᱟ ᱨᱮᱫᱚ ᱴᱤ ᱴᱨᱟᱭᱤᱵᱽ, ᱚᱠᱟ ᱨᱮᱫᱚ ᱡᱚᱝᱞᱤᱵᱟᱥᱤ, ᱢᱮᱱᱠᱷᱟᱱ ᱡᱟᱹᱛ ᱫᱚ ᱡᱟᱦᱟᱸᱭᱟᱜ ᱡᱟᱹᱛ ᱪᱮᱫ ᱪᱮᱫ ᱛᱮᱵᱚᱱ ᱡᱟᱹᱛ ᱠᱟᱱᱟ? Who are Santal and why need their a religion ᱥᱟᱹᱨᱤ ᱫᱷᱚᱨᱚᱢ? ᱚᱠᱚᱭ ᱠᱟᱱᱟ ᱠᱚ ᱥᱟᱱᱛᱟᱲ ᱟᱨ ᱪᱮᱫᱟᱜ ᱥᱟᱹᱨᱤ ᱫᱷᱚᱨᱚᱢ ᱠᱳᱰ ᱵᱚᱱ ᱠᱷᱚᱡᱚᱜ ᱠᱟᱱᱟ? ᱱᱚᱣᱟ 10-12 ᱴᱤ ᱩᱯᱨᱩᱢ ᱤᱧ ᱞᱟᱹᱭ ᱟᱵᱚᱱ ᱠᱟᱱᱟ, ᱠᱷᱟᱴᱚ ᱢᱟᱪᱷᱟ ᱛᱤᱧ ᱢᱩᱪᱟᱹᱫᱟ᱾ ᱩᱱᱠᱩ ᱜᱮ ᱥᱟᱱᱛᱟᱲ ᱠᱚ ᱢᱮᱛᱟ ᱠᱚᱣᱟ᱾ ᱡᱟᱦᱟᱸᱭ ᱥᱟᱱᱛᱟᱲᱟᱜ ᱡᱚᱱᱢᱚ ᱯᱚᱨᱤᱪᱚᱭ ᱫᱚ ᱦᱩᱭᱩᱜ ᱠᱟᱱᱟ ᱯᱤᱞᱪᱩ ᱦᱟᱲᱟᱢ ᱯᱤᱞᱪᱩ ᱵᱩᱲᱦᱤ, ᱡᱚᱱᱢᱚ ᱡᱟᱛᱟ ᱵᱟᱨᱚ ᱵᱮᱴᱟ ᱵᱟᱨᱚ ᱵᱮᱴᱤ ᱵᱚᱝᱥᱚᱫᱷᱚᱨ, ᱦᱟᱸᱥᱫᱟ, ᱠᱤᱥᱠᱩ, ᱢᱟᱱᱰᱤ, ᱦᱮᱢᱵᱨᱚᱢ, ᱥᱚᱨᱮᱱ, ᱴᱩᱰᱩ, ᱵᱟᱥᱠᱮ, ᱵᱮᱥᱨᱟ, ᱪᱚᱬᱮ, ᱯᱟᱨᱤᱭᱟ, ᱰᱚᱴᱠᱟ, ᱢᱩᱨᱢᱩ᱾ This title is not be similar to other human society and other tribal people in this world. So for declared we are pure Santal and our religious name is ᱥᱟᱹᱨᱤ ᱫᱷᱚᱨᱚᱢ᱾ ᱱᱚᱰᱮ ᱡᱟᱦᱟᱸ ᱛᱤᱱᱟᱹᱜ ᱵᱚᱱ ᱦᱮᱡ ᱠᱟᱱᱟ, ᱱᱚᱜᱼᱚᱭ ᱡᱮ ST, ST ᱠᱟᱛᱷᱟ ᱨᱮᱱᱟᱜ S, ᱡᱟᱦᱟᱸ S.T, ᱱᱚᱣᱟ ᱨᱮᱱᱟᱜ ᱥᱚᱝᱥᱚᱫ ᱰᱤᱠᱥᱱᱟᱨᱤ ᱨᱮ ᱯᱟᱸᱡᱟ ᱚᱰᱚᱠ ᱯᱮ ᱵᱚᱭᱦᱟ᱾ S ᱨᱮᱫᱚ ᱥᱤᱰᱩᱞ, ᱥᱤᱰᱩᱞ ᱢᱟᱱᱮ ᱦᱩᱭᱩᱜ ᱠᱟᱱᱟ ᱛᱟᱹᱞᱤᱠᱟ, T ᱨᱮᱫᱚ ᱦᱩᱭᱩᱜ ᱠᱟᱱᱟ ᱴᱨᱟᱭᱤᱵᱽ, ᱴᱨᱟᱭᱤᱵᱽ ᱢᱟᱱᱮ ᱦᱩᱭᱩᱜ ᱠᱟᱱᱟ ᱩᱯᱚᱡᱟᱹᱛᱤ᱾ ᱛᱟᱦᱞᱮ ᱩᱯᱚᱡᱟᱹᱛᱤ ᱛᱟᱹᱞᱤᱠᱟ ᱨᱮ ᱟᱵᱚ ᱠᱚ ᱜᱤᱰᱤ ᱟᱠᱟᱫ ᱵᱚᱱᱟ, ᱢᱮᱱᱠᱷᱟᱱ ᱟᱹᱫᱤᱵᱟᱹᱥᱤ ᱨᱮᱱᱟᱜ ᱤᱝᱞᱤᱥ ᱠᱟᱛᱷᱟ ᱦᱩᱭᱩᱜ ᱠᱟᱱᱟ ᱤᱱᱰᱤᱡᱤᱱᱟᱥ ᱯᱤᱯᱩᱞ᱾ ᱯᱳᱭᱞᱳ ᱩᱯᱨᱩᱢ ᱨᱮ ᱟᱵᱚᱣᱟᱜ ᱡᱟᱦᱟᱸ ᱢᱟᱫᱽᱞᱤ ᱠᱚ, ᱡᱟᱦᱟᱸ ᱡᱟᱦᱟᱸ ᱢᱟᱫᱽᱞᱤ ᱛᱮ ᱟᱵᱚ ᱥᱟᱱᱛᱟᱲ ᱞᱮᱠᱟ ᱵᱚᱱ ᱵᱩᱡᱷᱟᱹᱣ ᱮᱫᱟ, ᱚᱱᱟ ᱢᱤᱫᱴᱟᱝ ᱢᱟᱫᱽᱞᱤᱧ ᱞᱟᱹᱭᱟᱫ ᱵᱚᱱᱟ᱾ ᱢᱮᱨᱚᱢ ᱦᱚᱯᱚᱱ ᱫᱚ ᱵᱚᱭᱦᱟ ᱢᱮᱨᱚᱢ ᱦᱚᱯᱚᱱ ᱴᱷᱮᱱ ᱜᱮ ᱡᱚᱱᱢᱚᱜ ᱛᱮ ᱩᱱᱤ ᱫᱚ ᱢᱮ ᱢᱮ ᱨᱟᱜᱟ᱾ ᱵᱷᱮᱲᱟ ᱦᱚᱯᱚᱱ ᱫᱚ ᱵᱚᱭᱦᱟ ᱵᱷᱮᱲᱤ ᱮᱸᱜᱟ ᱴᱷᱮᱱ ᱠᱷᱚᱱᱮ ᱡᱚᱱᱢᱚ ᱦᱚᱛᱮ ᱛᱮ ᱵᱷᱮ ᱵᱷᱮ ᱟᱭ᱾ ᱥᱮᱛᱟ ᱦᱚᱯᱚᱱ ᱫᱚ ᱵᱚᱭᱦᱟ ᱥᱮᱛᱟ ᱮᱸᱜᱟ ᱴᱷᱮᱱ ᱠᱷᱚᱱᱮ ᱡᱚᱱᱢᱚ ᱦᱚᱛᱮ ᱛᱮ ᱵᱷᱩ ᱵᱷᱩᱭᱟᱭ᱾ ᱰᱟᱝᱨᱤ ᱦᱚᱯᱚᱱ ᱫᱚ ᱵᱚᱭᱦᱟ ᱰᱟᱝᱨᱤ ᱮᱸᱜᱟ ᱴᱷᱮᱱ ᱠᱷᱚᱱᱮ ᱡᱚᱱᱢᱚ ᱦᱚᱛᱮ ᱛᱮ ᱚᱢᱵᱮ ᱚᱢᱵᱮᱭᱟ᱾ ᱥᱟᱱᱟᱢ ᱜᱮᱠᱚ ᱯᱩᱱ ᱠᱟᱴᱟᱦᱟ, ᱢᱮᱱᱠᱷᱟᱱ ᱥᱟᱱᱟᱢ ᱯᱩᱱ ᱠᱟᱴᱟ ᱫᱚ ᱢᱮᱨᱚᱢ ᱫᱚ ᱵᱟᱝ ᱠᱟᱱᱟ ᱠᱚ ᱵᱚᱭᱦᱟ᱾ ᱥᱚᱨᱠᱟᱨ ᱚᱱᱠᱟ ᱧᱩᱛᱩᱢ ᱠᱟᱜ ᱵᱚᱱᱟ, ᱟᱥᱟᱢ ᱨᱮ ᱥᱟᱱᱛᱟᱲ ᱫᱚᱠᱚ ᱧᱩᱛᱩᱢ ᱠᱟᱜ ᱠᱚᱣᱟ ᱴᱤ ᱴᱨᱟᱭᱤᱵᱽ, ᱢᱟᱱᱮ ᱪᱟ ᱩᱯᱚᱡᱟᱹᱛᱤ᱾ ᱱᱚᱜᱼᱚ ᱱᱚᱰᱮ ᱡᱟᱦᱟᱸ ᱱᱚᱰᱮ ᱟᱹᱠ ᱜᱟᱡᱟᱲᱤ ᱧᱮᱞ ᱧᱟᱢ ᱮᱫᱟ, ᱛᱚ ᱱᱚᱜᱼᱚ ᱱᱚᱰᱮ ᱫᱚ ᱟᱵᱚᱨᱮᱱ ᱥᱟᱱᱛᱟᱲ ᱫᱚᱠᱚ ᱢᱮᱛᱟ ᱵᱚᱱ ᱠᱮᱭᱟ, ᱱᱚᱣᱟ ᱟᱹᱠ ᱵᱚᱱ ᱪᱟᱥᱟ ᱥᱮ ᱟᱹᱠ ᱩᱯᱚᱡᱟᱹᱛᱤ ᱠᱚ ᱢᱮᱛᱟ ᱵᱚᱱ ᱠᱮᱭᱟ᱾ ᱡᱟᱦᱟᱸᱭ ᱵᱩᱨᱩ ᱨᱮᱠᱚ ᱵᱟᱥ ᱮᱫᱟ, ᱩᱱᱠᱩ ᱫᱚ ᱵᱩᱨᱩ ᱵᱚᱱᱚᱵᱟᱥᱤ᱾ ᱡᱩᱝᱞᱤᱵᱟᱥᱤ, ᱟᱵᱚ ᱫᱚ ᱥᱟᱱᱛᱟᱲ ᱠᱟᱱᱟ ᱵᱚᱱ᱾ ᱢᱤᱫᱴᱟᱝ ᱢᱟᱫᱽᱞᱤᱧ ᱞᱟᱹᱭ ᱠᱟᱜ ᱵᱚᱱᱟ, ᱡᱚᱱᱢᱚ ᱯᱚᱨᱤᱪᱚᱭ, ᱚᱱᱟ ᱯᱤᱞᱪᱩ ᱦᱟᱲᱟᱢ ᱯᱤᱞᱪᱩ ᱵᱩᱲᱦᱤ᱾ ᱫᱚᱥᱟᱨ ᱟᱭᱰᱮᱱᱴᱤᱯᱷᱤᱠᱮᱥᱚᱱ ᱦᱩᱭᱩᱜ ᱠᱟᱱᱟ ᱟᱵᱚᱣᱟᱜ ᱥᱟᱱᱛᱟᱞᱤ language, which Santali language is included in Government of last 2003 century 22 December, but not other tribal people. 2003 ᱥᱟᱞ 22 ᱰᱤᱥᱮᱢᱵᱚᱨ ᱨᱮ ᱡᱟᱦᱟᱸ ᱥᱟᱱᱛᱟᱲ ᱵᱷᱟᱥᱟ ᱵᱚᱱ ᱥᱮᱞᱮᱫ ᱠᱟᱫᱟ ᱵᱷᱟᱨᱚᱛᱤᱭᱚ ᱥᱚᱝᱵᱤᱫᱷᱟᱱ ᱨᱮᱱᱟᱜ ᱚᱥᱴᱚᱢ ᱛᱚᱯᱚᱥᱤᱞ ᱨᱮ, ᱱᱩᱭ ᱯᱟᱹᱨᱥᱤ ᱡᱤᱛᱠᱟᱹᱨᱤᱭᱟᱹ ᱢᱟᱱᱚᱛᱟᱱ ᱰᱚᱠᱴᱚᱨ ᱥᱩᱵᱚᱱ ᱦᱟᱸᱥᱫᱟ ᱜᱚᱢᱠᱮ, ᱱᱩᱠᱩ ᱠᱚ ᱛᱟᱦᱮᱸ ᱞᱮᱱᱟ ᱯᱚᱥᱪᱤᱢ ᱵᱚᱝᱜᱚ ᱮᱥᱮᱠᱟ ᱠᱷᱚᱱ᱾ ᱱᱚᱣᱟ ᱥᱟᱱᱛᱟᱲ ᱵᱷᱟᱥᱟ ᱵᱚᱱ ᱥᱮᱞᱮᱫ ᱵᱚᱱ ᱧᱟᱢ ᱟᱠᱟᱫᱟ᱾ ᱚᱱᱟᱛᱮ ᱯᱟᱹᱛᱭᱟᱹᱣ ᱫᱚᱦᱚᱭ ᱯᱮ, ᱢᱟᱭᱟᱢ ᱡᱚᱠᱷᱚᱱ ᱢᱮᱱᱟᱜ ᱛᱟᱵᱚᱱᱟ ᱥᱟᱱᱛᱟᱲ ᱡᱟᱹᱛᱤᱭᱟᱜ, ᱟᱵᱚᱣᱟᱜ ᱯᱤᱞᱪᱩ ᱦᱟᱲᱟᱢ ᱯᱤᱞᱪᱩ ᱵᱩᱲᱦᱤᱭᱟᱜ ᱢᱟᱭᱟᱢ ᱛᱮᱵᱚᱱ ᱛᱮᱭᱟᱨ ᱟᱠᱟᱱᱟ, ᱮᱲᱮ ᱢᱟᱭᱟᱢ ᱛᱮᱫᱚ ᱵᱟᱝ ᱵᱚᱭᱦᱟ, ᱥᱟᱹᱨᱤ ᱢᱟᱭᱟᱢ᱾ ᱡᱩᱫᱤ ᱢᱤᱫ ᱦᱚᱲ ᱜᱮ ᱥᱟᱱᱛᱟᱲ ᱵᱚᱱ ᱛᱟᱦᱮᱱᱟ, ᱛᱚ ᱫᱤᱞᱞᱤ ᱨᱮ ᱥᱟᱹᱨᱤ ᱫᱷᱚᱨᱚᱢ ᱠᱳᱰ ᱵᱚᱱ ᱧᱟᱢᱟ᱾ ᱛᱮᱥᱟᱨ ᱦᱩᱭᱩᱜ ᱠᱟᱱᱟ ᱟᱵᱚᱣᱟᱜ ᱥᱟᱱᱛᱟᱲᱤ ᱥᱟᱹᱨᱤ ᱫᱷᱚᱨᱚᱢ ᱮᱱᱮᱡ ᱥᱮᱨᱮᱧ᱾ ᱥᱟᱱᱛᱟᱲᱤ ᱥᱟᱹᱨᱤ ᱫᱷᱚᱨᱚᱢ ᱠᱟᱞᱪᱟᱨ, ᱫᱚᱝ, ᱞᱟᱜᱽᱲᱮ, ᱵᱟᱦᱟ, ᱥᱚᱦᱨᱟᱭ, ᱰᱟᱱᱴᱟ, ᱨᱤᱡᱟᱹ, all the culture is not dissimilar to other human society and other tribal people in this world. So far, we are declared out in this world, we are pure Santals, our religion name is ᱥᱟᱹᱨᱤ ᱫᱷᱚᱨᱚᱢ᱾ ᱱᱚᱜᱼᱚᱭ ᱠᱤᱪᱷᱩ ᱠᱷᱚᱱ ᱢᱟᱲᱟᱝ ᱜᱮ ᱪᱮᱫ ᱪᱮᱦᱨᱟ ᱟᱵᱚᱨᱮᱱ ᱢᱟᱹᱭ ᱰᱤᱜᱤ ᱥᱚᱨᱮᱱ ᱢᱟᱹᱭ ᱟᱹᱰᱤ ᱪᱮᱦᱨᱟ ᱥᱮᱨᱮᱧ ᱵᱚᱱᱟ, ᱥᱟᱱᱛᱟᱲ ᱠᱟᱞᱪᱟᱨ ᱛᱮ, ᱟᱹᱫᱤᱵᱟᱹᱥᱤ ᱠᱟᱞᱪᱟᱨ ᱛᱮᱫᱚ ᱵᱟᱝ᱾ ᱯᱮ ᱱᱟᱢᱵᱟᱨ ᱩᱯᱨᱩᱢ ᱤᱧ ᱞᱟᱹᱭᱟᱫ ᱵᱚᱱᱟ᱾ ᱯᱩᱱ ᱱᱟᱢᱵᱟᱨ ᱦᱩᱭᱩᱜ ᱠᱟᱱᱟ ᱥᱟᱱᱛᱟᱲ ᱥᱳᱥᱟᱭᱴᱤ, ᱟᱵᱚ ᱫᱚ ᱥᱟᱱᱛᱟᱲ ᱥᱚᱢᱟᱡᱽ ᱵᱚᱱ ᱢᱮᱱᱟ᱾ ᱢᱚᱬᱮ ᱱᱟᱢᱵᱟᱨ ᱩᱯᱨᱩᱢ ᱦᱩᱭᱩᱜ ᱠᱟᱱᱟ ᱟᱵᱚ ᱥᱟᱱᱛᱟᱲ ᱡᱟᱹᱛᱤ᱾ ᱛᱩᱨᱩᱭ ᱱᱟᱢᱵᱟᱨ ᱩᱯᱨᱩᱢ ᱦᱩᱭᱩᱜ ᱠᱟᱱᱟ ᱡᱟᱦᱟᱸ ᱫᱟᱨᱮ ᱵᱩᱴᱟᱹ ᱨᱮᱵᱚᱱ ᱵᱚᱸᱜᱟᱜᱼᱟ, ᱚᱱᱟ ᱥᱟᱱᱛᱟᱲ ᱠᱟᱛᱷᱟ ᱛᱮ ᱡᱟᱦᱮᱨ ᱵᱚᱱ ᱢᱮᱛᱟᱜᱼᱟ, ᱥᱟᱹᱨᱤ ᱫᱷᱚᱨᱚᱢ ᱡᱟᱦᱮᱨ ᱛᱷᱟᱱ᱾ ᱪᱷᱚ ᱱᱟᱢᱵᱟᱨ ᱩᱯᱨᱩᱢ ᱦᱩᱭᱩᱜ ᱠᱟᱱᱟ ᱚᱱᱟ ᱡᱟᱦᱟᱸ ᱡᱟᱦᱮᱨ ᱨᱮ ᱵᱚᱸᱜᱟ ᱵᱩᱨᱩᱜᱼᱟ, ᱩᱱᱤ ᱫᱚ ᱦᱩᱭᱩᱜ ᱠᱟᱱᱟ ᱱᱟᱭᱠᱮ, ᱢᱩᱞ ᱱᱟᱭᱠᱮ ᱟᱨ ᱠᱩᱰᱟᱹᱢ ᱱᱟᱭᱠᱮ᱾ ᱡᱟᱦᱟᱸᱭ ᱵᱚᱸᱜᱟ ᱵᱩᱨᱩ ᱵᱚᱱ ᱢᱟᱱᱟᱣ ᱠᱤᱱᱟ, ᱩᱱᱠᱤᱱ ᱫᱚ ᱦᱩᱭᱩᱜ ᱠᱟᱱᱟ ᱢᱟᱨᱟᱝ ᱵᱩᱨᱩ, ᱡᱟᱦᱮᱨ, ᱢᱚᱬᱮ ᱠᱚ, ᱛᱩᱨᱩᱭ ᱠᱚ᱾ ᱱᱚᱰᱮ ᱮᱴᱟᱜ ᱟᱹᱫᱤᱵᱟᱹᱥᱤ ᱠᱚ ᱱᱚᱣᱟ ᱠᱚ ᱵᱟᱠᱚ ᱢᱮᱱᱟ᱾ ᱱᱚᱣᱟ ᱠᱚ ᱥᱚᱢᱟᱡᱽ ᱨᱮᱱᱟᱜ ᱡᱟᱦᱟᱸ ᱥᱟᱥᱚᱱ ᱵᱮᱵᱚᱥᱛᱷᱟ ᱠᱚ ᱪᱟᱞᱟᱣ ᱮᱫᱟ, ᱩᱱᱠᱩ ᱫᱚ ᱟᱵᱚᱨᱮᱱ ᱢᱟᱹᱡᱷᱤ ᱯᱟᱨᱜᱟᱱᱟ ᱠᱚ, ᱱᱩᱠᱩ ᱟᱵᱚ ᱫᱩᱞᱟᱹᱲ ᱠᱚ ᱦᱩᱭᱩᱜᱼᱟ, ᱱᱩᱠᱩᱣᱟᱜ ᱱᱤᱛᱤ ᱟᱫᱚᱨᱥᱚ ᱢᱟᱱᱟᱣ ᱦᱩᱭᱩᱜᱼᱟ᱾ 7, 8, 9 ᱱᱟᱢᱵᱟᱨ ᱨᱮᱱᱟᱜ ᱩᱯᱨᱩᱢ ᱦᱩᱭᱩᱜ ᱠᱟᱱᱟ, ᱱᱚᱜᱼᱚᱭ ᱡᱮ 1855 ᱥᱟᱞ 30 ᱡᱩᱱ ᱨᱮ ᱡᱟᱦᱟᱸ ᱦᱩᱞ ᱦᱩᱭ ᱞᱮᱱᱟ, ᱥᱤᱫᱩ ᱠᱟᱹᱱᱩᱣᱟᱜ ᱱᱮᱛᱨᱤᱛᱵ ᱛᱮ, ᱚᱱᱟ ᱦᱩᱞ ᱫᱚ ᱟᱹᱫᱤᱵᱟᱹᱥᱤ ᱦᱩᱞ ᱫᱚ ᱵᱚᱭᱦᱟ ᱵᱟᱠᱚ ᱧᱩᱛᱩᱢ ᱟᱠᱟᱫᱟ, ᱚᱱᱟ ᱫᱚᱠᱚ ᱧᱩᱛᱩᱢ ᱟᱠᱟᱫᱟ ᱥᱟᱱᱛᱟᱞ ᱦᱩᱞ᱾ ᱚᱱᱟᱛᱮ ᱚᱱᱟ ᱢᱤᱫᱴᱮᱱ ᱩᱯᱨᱩᱢ ᱠᱟᱱ ᱛᱟᱵᱚᱱᱟ᱾ ᱱᱚᱝᱠᱟ ᱜᱮ ᱟᱵᱚ ᱡᱟᱦᱟᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱥᱟᱱᱛᱟᱲ ᱡᱟᱹᱛᱤᱭᱟᱜ ᱥᱟᱱᱛᱟᱲᱤ ᱯᱟᱹᱨᱥᱤ ᱚᱞ ᱛᱚᱞ ᱫᱚᱦᱚᱭ ᱞᱟᱹᱜᱤᱫ ᱛᱮ ᱛᱷᱩᱛᱤ, ᱱᱚᱜᱼᱚᱭ ᱡᱮ ᱛᱷᱩᱛᱤᱭ ᱫᱟᱵᱚᱱ, ᱚᱱᱟ ᱛᱷᱩᱛᱤ ᱫᱚ ᱯᱩᱛᱷᱤ ᱟᱠᱟᱨ ᱛᱮ ᱚᱱᱚᱞ ᱮ ᱚᱰᱚᱠ ᱠᱮᱫᱟ ᱚᱞ ᱪᱤᱠᱤ᱾ ᱱᱚᱣᱟ ᱚᱞ ᱪᱤᱠᱤ ᱦᱚᱸ ᱮᱴᱟᱜ ᱟᱹᱫᱤᱵᱟᱹᱥᱤ ᱠᱚ ᱵᱟᱠᱚ ᱜᱚᱲᱚ ᱟᱠᱟᱫ ᱵᱚᱱᱟ ᱩᱱ ᱥᱚᱢᱚᱭ ᱨᱮ᱾ ᱤᱧ 1984 ᱥᱟᱞ ᱠᱷᱚᱱ ᱱᱤᱛᱚᱜ ᱜᱚᱵᱮᱥᱚᱱᱟ ᱨᱮ 41 ᱵᱚᱪᱷᱚᱨᱤᱧ ᱞᱮᱵᱮᱫ ᱟᱠᱟᱫᱟ᱾ ᱛᱚ ᱥᱟᱢᱴᱟᱣ ᱦᱤᱡᱩᱜ ᱠᱟᱱᱟ ᱵᱚᱱ, ᱮᱵᱚᱝ 2030 ᱵᱟᱝ ᱯᱟᱨᱚᱢᱚᱜᱼᱟ, ᱟᱵᱚ ᱱᱚᱣᱟ ᱫᱤᱞᱞᱤ ᱨᱮ ᱥᱟᱹᱨᱤ ᱫᱷᱚᱨᱚᱢ ᱠᱳᱰ ᱵᱚᱱ ᱧᱟᱢᱟ ᱥᱟᱱᱛᱟᱲ ᱡᱟᱹᱛᱤ ᱞᱮᱠᱟ ᱠᱟᱛᱮ᱾ ᱟᱨ ᱱᱚᱝᱠᱟ ᱜᱮ ᱩᱯᱨᱩᱢ ᱦᱩᱭᱩᱜ ᱠᱟᱱᱟ᱾ ᱟᱨ 1925 ᱥᱟᱞ ᱨᱮ ᱯᱨᱚᱛᱷᱚᱢ ᱮᱥᱤᱭᱟᱴᱤᱠ ᱥᱳᱥᱟᱭᱴᱤ ᱠᱷᱚᱱ ᱯᱤ ᱳ ᱵᱳᱰᱤᱝᱟᱜ ᱥᱟᱱᱛᱟᱞ ᱢᱮᱰᱤᱥᱤᱱ ᱜᱚᱵᱮᱥᱚᱱᱟ ᱠᱟᱛᱮ ᱠᱚ ᱚᱞ ᱠᱟᱫᱟ, ᱚᱱᱟᱛᱮ Santal medicine, not other tribal medicine, not Munda medicine, not Diku medicine, Santal medicine, ᱚᱱᱟ ᱦᱚᱸ ᱨᱤᱥᱟᱨᱪ ᱦᱩᱭᱩᱜ ᱛᱟᱵᱚᱱᱟ᱾ ᱱᱚᱝᱠᱟ ᱠᱟᱛᱮ ᱟᱵᱚ ᱫᱚ ᱢᱤᱫᱴᱤᱡ ᱠᱮᱴᱟᱜᱚᱨᱤ ᱠᱚ ᱜᱤᱰᱤ ᱠᱟᱜ ᱵᱚᱱᱟ, ᱥᱤᱰᱩᱞ ᱴᱨᱟᱭᱤᱵ᱾ ᱢᱮᱱᱠᱷᱟᱱ ᱥᱟᱱᱟᱢ ᱥᱟᱱᱛᱟᱲ ᱟᱹᱫᱤᱵᱟᱹᱥᱤ ST category ᱠᱚ ᱯᱟᱲᱟᱜ ᱠᱷᱟᱱ ᱥᱟᱱᱟᱢ ᱟᱹᱫᱤᱵᱟᱹᱥᱤ ᱫᱚ ᱵᱚᱭᱦᱟ ᱥᱟᱱᱛᱟᱲ ᱵᱟᱝ ᱠᱟᱱᱟ ᱠᱚ᱾ ᱵᱩᱨᱩ ᱨᱮ, ᱱᱚᱣᱟ ᱟᱡᱚᱫᱤᱭᱟᱹ ᱵᱩᱨᱩ ᱨᱮ ᱥᱟᱱᱟᱢᱟᱜ ᱜᱮ ᱫᱟᱨᱮ ᱠᱟᱱᱟ, ᱢᱮᱱᱠᱷᱟᱱ ᱥᱟᱱᱟᱢ ᱫᱟᱨᱮ ᱫᱚ ᱥᱟᱨᱡᱚᱢ ᱫᱟᱨᱮ ᱫᱚ ᱵᱟᱢ ᱢᱮᱛᱟᱜᱼᱟ᱾ ᱚᱱᱟ ᱫᱚ Santal is a large caste in this world and their religion name is ᱥᱟᱹᱨᱤ ᱫᱷᱚᱨᱚᱢ᱾ ᱢᱟ ᱮᱱᱠᱷᱟᱱ ᱫᱚᱢᱮ ᱠᱤᱪᱷᱩ ᱜᱮ ᱟᱥᱟ ᱤᱧᱟᱹᱜ ᱛᱟᱦᱮᱸ ᱞᱮᱱᱟ ᱞᱟᱹᱭ ᱨᱮᱱᱟᱜ, ᱢᱮᱱᱠᱷᱟᱱ ᱡᱚᱛᱚ ᱞᱟᱹᱭ ᱨᱮᱱᱟᱜ ᱚᱯᱥᱚᱨ ᱵᱟᱹᱱᱩᱜ ᱛᱤᱧᱟ᱾ ᱡᱟᱦᱟᱸ ᱠᱚᱧ ᱞᱟᱹᱭ ᱵᱩᱡᱷᱟᱹᱣ ᱫᱟᱲᱮᱭᱟᱜ ᱯᱮᱭᱟ ᱮᱵᱚᱝ ᱤᱧ ᱡᱟᱦᱟᱸᱧ ᱯᱚᱴᱚᱢ ᱫᱚᱦᱚ ᱠᱟᱜ ᱛᱟᱵᱚᱱᱟ, ᱛᱮᱦᱮᱧ 41 ᱵᱚᱪᱷᱚᱨ ᱨᱮᱱᱟᱜ ᱜᱚᱵᱮᱥᱚᱱᱟ ᱨᱮᱱᱟᱜ ᱨᱮ ᱥᱟᱱᱛᱟᱲ ᱢᱤᱫᱴᱮᱱ ᱵᱟᱠᱚ ᱰᱤᱱᱟᱭ ᱫᱟᱲᱮᱭᱟᱜᱼᱟ ᱟᱵᱚᱣᱟᱜ ᱡᱮ ᱥᱟᱱᱛᱟᱲᱟᱜ ᱫᱷᱚᱨᱚᱢ ᱥᱟᱹᱨᱤ ᱫᱷᱚᱨᱚᱢ ᱵᱟᱝ ᱠᱟᱱᱟ᱾ ᱛᱚ ᱯᱚᱴᱚᱢ ᱫᱚ ᱵᱚᱭᱦᱟᱧ ᱫᱚᱦᱚ ᱟᱠᱟᱫ ᱛᱟᱵᱚᱱᱟ᱾ ᱟᱜᱟᱢᱤ ᱫᱤᱱ ᱧᱮᱞᱮᱫ ᱵᱚᱱᱟ ᱥᱟᱱᱛᱟᱲ ᱞᱮᱠᱟ ᱠᱟᱛᱮ ᱵᱚᱱ ᱥᱟᱢᱴᱟᱜ ᱠᱟᱱᱟ ᱥᱮ ᱵᱟᱝ᱾ ᱢᱩᱪᱟᱹᱫ ᱨᱮ ᱟᱹᱰᱤ ᱜᱟᱱ ᱨᱚᱲ ᱨᱮᱱᱟᱜ ᱛᱟᱦᱮᱸ ᱞᱮᱱᱟ, ᱢᱮᱱᱠᱷᱟᱱ ᱵᱟᱹᱧ ᱨᱚᱲ ᱮᱫᱟ᱾ ᱮᱵᱚᱝ ᱱᱤᱭᱟᱹᱧ ᱢᱮᱱᱟ, ᱟᱵᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱱᱚᱝᱠᱟᱱ ᱠᱚᱲᱟ ᱠᱩᱲᱤ ᱠᱚ ᱡᱚᱱᱢᱚᱜ ᱛᱟᱵᱚᱱᱟ, ᱠᱚᱲᱟ ᱜᱤᱫᱽᱨᱟᱹ ᱠᱩᱲᱤ ᱜᱤᱫᱽᱨᱟᱹ, ᱡᱟᱦᱟᱸᱭ ᱫᱚ ᱫᱟᱨᱟᱝ ᱫᱟᱨᱟᱝ ᱟᱛᱨᱟ ᱥᱮᱸᱜᱮᱞ ᱨᱮᱠᱚ ᱫᱚᱱ ᱠᱷᱟᱫᱽᱞᱮ ᱫᱟᱲᱮᱭᱟᱜᱼᱟ ᱥᱟᱹᱨᱤ ᱫᱷᱚᱨᱚᱢ ᱞᱟᱹᱜᱤᱫ ᱛᱮ᱾ ᱮᱵᱚᱝ ᱧᱮᱞ ᱠᱮᱫᱟ ᱯᱮ 2023 ᱥᱟᱞ ᱨᱮ ᱱᱚᱝᱠᱟᱱ ᱢᱤᱫᱴᱟᱝ ᱠᱚᱲᱟ ᱜᱤᱫᱽᱨᱟᱹ ᱟᱨ ᱵᱟᱝᱞᱟ ᱟᱞᱮ ᱵᱟᱱᱫᱷᱣᱟᱱ ᱠᱩᱢᱲᱟᱹ ᱫᱷᱟᱹᱨᱛᱤ ᱚᱧᱪᱚᱞ ᱨᱮ ᱡᱚᱱᱢᱚ ᱠᱮᱫᱮᱭᱟᱹᱧ ᱨᱤᱪᱟᱨᱡᱽ᱾ ᱧᱮᱞ ᱯᱮ ᱵᱚᱭᱦᱟ, ᱢᱳᱵᱟᱭᱤᱞ ᱛᱮ ᱨᱤᱪᱟᱨᱡᱽ ᱮᱫᱟ 300 ᱴᱟᱠᱟ ᱠᱟᱛᱮ, ᱢᱟᱥᱮ 300 ᱴᱟᱠᱟ ᱞᱟᱜᱟᱜ ᱠᱟᱱᱟ, ᱛᱚᱵᱮ ᱟᱹᱱᱤᱡ ᱨᱚᱲ ᱫᱟᱲᱮᱭᱟᱜ ᱠᱟᱱᱟ ᱵᱚᱱ᱾ ᱚᱱᱠᱟ ᱜᱮ ᱤᱧ ᱦᱚᱸ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱜᱚᱵᱮᱥᱚᱠ ᱯᱟᱦᱴᱟ ᱥᱮᱫ ᱠᱷᱚᱱ ᱟᱯᱮᱧ ᱨᱤᱪᱟᱨᱡᱽ ᱠᱟᱯᱮ ᱠᱟᱱᱟ᱾ ᱮᱵᱚᱝ ᱱᱩᱠᱩ ᱡᱟᱦᱟᱸᱭ ᱠᱚ ᱟᱵᱚᱨᱮᱱ ᱢᱟᱱᱮ ᱯᱟᱨᱜᱟᱱᱟ ᱠᱚ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱚᱞ ᱤᱱᱰᱤᱭᱟ ᱥᱟᱹᱨᱤ ᱫᱷᱚᱨᱚᱢ ᱠᱳᱰ ᱠᱚᱢᱤᱴᱤ ᱨᱮᱱ ᱢᱟᱱᱚᱛᱟᱱ ᱰᱚᱠᱴᱚᱨ ᱥᱩᱵᱷᱚ ᱦᱟᱸᱥᱫᱟ ᱜᱚᱢᱠᱮ ᱢᱮᱱᱟᱜ ᱠᱚᱣᱟ, ᱮᱥᱮᱠᱟ ᱨᱮᱱ ᱟᱨᱚ ᱜᱟᱹᱠᱷᱩᱲᱤᱭᱟᱹ ᱠᱚ ᱢᱮᱱᱟᱜ ᱠᱚᱣᱟ, ᱤᱧ ᱫᱚᱧ ᱨᱤᱪᱟᱨᱡᱽ ᱠᱟᱯᱮ ᱠᱟᱱᱟ ᱢᱳᱵᱟᱭᱤᱞ ᱞᱮᱠᱟ, ᱡᱮᱢᱚᱱ ᱥᱟᱹᱨᱤ ᱠᱷᱚᱱ ᱮᱲᱮ ᱥᱮᱫ ᱟᱞᱚᱯᱮ ᱪᱟᱞᱟᱜᱼᱟ᱾ ᱟᱨ ᱮᱲᱮ ᱥᱮᱫ ᱯᱮ ᱪᱟᱞᱟᱣ ᱠᱟᱱ ᱠᱷᱟᱱ ᱵᱚᱭᱦᱟ, ᱮᱲᱮ ᱨᱮᱱᱟᱜ ᱫᱷᱚᱨᱚᱢ ᱛᱮᱯᱮ ᱞᱚ ᱞᱚᱦᱚᱢᱚᱜᱼᱟ᱾ ᱛᱚ ᱚᱱᱟᱛᱮ ᱢᱩᱪᱟᱹᱫ ᱨᱮ ᱫᱟᱨᱟᱝ ᱫᱟᱨᱟᱝ ᱟᱛᱨᱟ ᱥᱮᱸᱜᱮᱞ ᱨᱮ ᱫᱚᱱ ᱞᱮᱱᱟ ᱢᱤᱫᱴᱟᱝ ᱜᱮ ᱠᱚᱲᱟ ᱜᱤᱫᱽᱨᱟᱹ, ᱩᱱᱤ ᱫᱚ ᱠᱟᱱᱟ ᱢᱚᱦᱟᱫᱮᱵ ᱢᱟᱱᱰᱤ, ᱤᱧ ᱨᱮᱱ ᱯᱳᱭᱞᱳ᱾ ᱩᱱᱤ ᱫᱟᱨᱟᱝ ᱫᱟᱨᱟᱝ ᱟᱛᱨᱟ ᱥᱮᱸᱜᱮᱞ ᱨᱮ ᱫᱚᱱ ᱠᱷᱟᱫᱽᱞᱮ ᱠᱟᱛᱮ ᱠᱚ ᱨᱟᱯᱟᱜ ᱠᱮᱫᱮᱭᱟ᱾ ᱚᱱᱟ ᱫᱚᱥᱟᱨ ᱤᱧ ᱨᱮᱱ ᱮᱵᱚᱝ ᱟᱵᱚ ᱥᱟᱱᱛᱟᱲ ᱥᱚᱢᱟᱡᱽ ᱨᱮᱱ ᱯᱷᱟᱭᱴᱟᱨ ᱠᱚ ᱚᱰᱚᱠ ᱮᱱᱟ, ᱡᱟᱦᱟᱸᱭ ᱫᱚ ᱢᱟᱱᱚᱛᱟᱱ, ᱱᱩᱭ ᱦᱩᱭᱩᱜ ᱠᱟᱱᱟ ᱯᱨᱚᱥᱟᱱᱛᱚ ᱥᱚᱨᱮᱱ ᱜᱚᱢᱠᱮ᱾ ᱟᱨᱦᱚᱸ ᱱᱚᱝᱠᱟᱱ ᱟᱭᱢᱟ ᱯᱷᱟᱭᱴᱟᱨ ᱢᱮᱱᱟᱜ ᱠᱚᱣᱟ᱾ ᱵᱤᱵᱷᱤᱱᱱᱚ ᱵᱷᱟᱵ ᱥᱮᱫ ᱛᱮ ᱟᱵᱚᱣᱟᱜ ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱴᱮᱦᱟᱸᱰ ᱞᱟᱹᱜᱤᱫ ᱛᱮ ᱯᱷᱟᱭᱴᱟᱨ ᱠᱚ ᱡᱷᱟᱹᱭ ᱠᱚᱫᱚ ᱟᱨᱚ ᱱᱚᱝᱠᱟᱱ ᱜᱟᱹᱠᱷᱩᱲᱤᱭᱟᱹ ᱢᱮᱱᱟᱜ ᱠᱚᱣᱟ, ᱵᱤᱵᱷᱤᱱᱱᱚ ᱵᱷᱟᱵ ᱛᱮᱠᱚ ᱫᱟᱬᱟᱱ ᱠᱟᱱᱟ, ᱵᱚᱭᱦᱟ ᱠᱚ, ᱵᱩᱦᱤᱱ ᱠᱚ, ᱟᱭᱳ ᱠᱚ, ᱵᱟᱵᱟ ᱠᱚ, ᱫᱟᱹᱭ ᱠᱚ, ᱫᱟᱫᱟ ᱠᱚ, ᱤᱧ ᱵᱤᱥᱥᱚ ᱥᱟᱨᱱᱟ ᱫᱷᱚᱨᱚᱢ ᱯᱨᱚᱪᱟᱨ ᱟᱨ ᱜᱚᱵᱮᱥᱚᱠ ᱯᱟᱦᱴᱟ ᱥᱮᱱ ᱠᱷᱚᱱ ᱱᱮᱦᱚᱨ ᱯᱮ ᱠᱟᱱᱟ, ᱩᱱᱠᱩ ᱯᱮ ᱫᱩᱞᱟᱹᱲ ᱠᱚᱣᱟ, ᱟᱫᱚᱨ ᱠᱚᱣᱟ, ᱜᱚᱲᱚ ᱯᱮ ᱮᱢᱟ ᱠᱚᱣᱟ᱾ ᱢᱩᱪᱟᱹᱫ ᱨᱮ ᱱᱤᱭᱟᱹᱜᱤᱧ ᱢᱤᱫᱴᱮᱡ ᱦᱚᱯᱚᱱ ᱧᱚᱜ ᱤᱧ ᱥᱮᱨᱮᱧᱟ, ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ᱾ ᱱᱚᱣᱟ ᱥᱮᱨᱮᱧ ᱠᱟᱛᱮ ᱜᱮ ᱤᱧᱟᱹᱜ ᱠᱷᱟᱴᱚ ᱢᱟᱪᱷᱟ ᱵᱚᱠᱛᱚᱵᱚ ᱱᱚᱰᱮ ᱜᱤᱧ ᱢᱩᱪᱟᱹᱫ ᱮᱫᱟ᱾ ᱥᱮᱨᱮᱧ ᱛᱮᱫ ᱟᱸᱡᱚᱢ ᱞᱮᱯᱮ᱾ ᱨᱚᱲ ᱵᱟᱹᱲᱤᱡ ᱨᱮ ᱜᱚᱸᱥᱟᱭ, ᱠᱟᱹᱢᱤ ᱵᱟᱹᱲᱤᱡ ᱨᱮ, ᱧᱮᱞ ᱵᱟᱹᱲᱤᱡ ᱨᱮ ᱜᱚᱸᱥᱟᱭ, ᱢᱚᱱᱮ ᱵᱟᱹᱲᱤᱡ ᱨᱮ, ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱧᱮᱧᱮᱞ ᱢᱮᱫ ᱛᱤᱧ ᱠᱟᱬᱟ ᱜᱮᱭᱟ, ᱟᱸᱡᱚᱢ ᱞᱩᱛᱩᱨ ᱛᱤᱧ ᱠᱟᱞᱟ ᱜᱮᱭᱟ᱾ ᱛᱟᱲᱟᱢ ᱦᱚᱨᱤᱧ ᱛᱚᱦᱚᱫᱚᱜ ᱜᱮ, ᱵᱩᱡᱽ ᱢᱟᱹᱱᱢᱤ ᱜᱮᱧ ᱚᱵᱩᱡᱽ ᱜᱮᱭᱟ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱤᱠᱟᱹ ᱠᱟᱹᱧ ᱯᱮ ᱜᱚᱸᱥᱟᱭ, ᱠᱷᱚᱢᱟ ᱠᱟᱹᱧ ᱯᱮ᱾ ᱢᱟ ᱮᱱᱠᱷᱟᱱ ᱢᱩᱪᱟᱹᱫ ᱨᱮ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱨ ᱢᱤᱫᱴᱮᱱ ᱩᱪᱷᱟᱹᱱ ᱤᱧ ᱫᱚᱦᱚ ᱠᱟᱜ ᱠᱟᱱᱟ, 28 ᱯᱷᱮᱵᱽᱨᱩᱣᱟᱨᱤ ᱡᱟᱦᱟᱸ ᱫᱤᱞᱞᱤ ᱪᱚᱞᱚ, ᱟᱞᱮ ᱵᱟᱱᱫᱟᱱ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟ ᱥᱚᱨᱚᱱ ᱠᱷᱚᱱ ᱥᱟᱹᱨᱤ ᱯᱟᱸᱡᱟ ᱨᱮ ᱥᱟᱱᱛᱟᱲ ᱠᱚ ᱡᱟᱦᱟᱸ ᱟᱵᱚ ᱵᱚᱱ ᱤᱭᱟᱹ ᱠᱟᱫᱟ, ᱚᱱᱟ ᱮᱨᱮ ᱟᱛᱱᱟᱜ, ᱞᱮᱯᱮ ᱛᱮᱨᱮᱞ, ᱠᱷᱚᱫᱮ ᱢᱟᱛᱠᱚᱢ, ᱯᱮᱴᱮᱨ ᱵᱟᱲᱮ, ᱥᱟᱹᱨᱤ ᱥᱟᱨᱡᱚᱢ, ᱱᱚᱣᱟ ᱠᱚ ᱡᱚᱛᱚ ᱫᱟᱨᱮ ᱟᱛᱮᱫ ᱟᱞᱮ ᱵᱟᱱᱫᱟᱱ ᱥᱟᱹᱨᱤ ᱫᱷᱚᱨᱚᱢ ᱠᱩᱢᱨᱟᱹᱭ ᱜᱩᱨᱩ ᱴᱷᱟᱹᱠᱩᱨ ᱥᱮᱵᱟ ᱥᱚᱨᱚᱱ ᱥᱚᱵᱷᱟᱯᱚᱛᱤ ᱢᱟᱱᱚᱛᱟᱱ ᱥᱩᱨᱡᱚ ᱠᱟᱱᱛᱚ ᱢᱩᱨᱢᱩ ᱜᱚᱢᱠᱮ ᱫᱟᱨᱮ ᱥᱚᱢᱮᱛ ᱪᱚᱞᱚ ᱫᱤᱞᱞᱤ ᱪᱚᱞᱚ, ᱟᱵᱚ ᱪᱮᱫ ᱛᱮ ᱥᱟᱹᱨᱤ ᱵᱚᱱ ᱯᱟᱸᱡᱟᱭᱮᱫᱟ ᱚᱸᱰᱮ ᱵᱚᱱ ᱩᱫᱩᱜ ᱦᱚᱴᱚ ᱠᱟᱜᱼᱟ᱾ ᱢᱟ ᱮᱱᱠᱷᱟᱱ ᱱᱤᱭᱟᱹ ᱠᱚ ᱢᱮᱱ ᱠᱟᱛᱮ ᱜᱮ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱢᱟᱹᱱ ᱟᱨ 100ᱴᱤ ᱚᱲᱟᱜ ᱟᱛᱳ ᱨᱤᱱᱤᱡ ᱢᱟᱹᱡᱷᱤᱭᱟᱜ ᱦᱚᱸ ᱤᱱᱟᱹ ᱜᱮᱛᱟᱭ ᱢᱟᱹᱱ᱾ ᱱᱚᱜᱼᱚᱭ ᱡᱮ ᱢᱤᱫᱴᱟᱝ ᱟᱵᱚᱣᱟᱜ ᱥᱚᱢᱟᱱ ᱟᱹᱭᱫᱟᱹᱨ ᱨᱮᱱᱟᱜ ᱵᱮᱵᱚᱥᱛᱷᱟ ᱢᱮᱱᱟᱜᱼᱟ ᱥᱚᱢᱟᱡᱽ ᱨᱮ, ᱱᱚᱜᱼᱚ ᱱᱚᱣᱟ ᱫᱚ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱮᱵᱚᱝ ᱦᱚᱸᱜᱼᱚ ᱱᱚᱣᱟ ᱜᱮ ᱟᱵᱚᱣᱟᱜ ᱫᱷᱚᱨᱚᱢ ᱨᱮᱱᱟᱜ ᱟᱹᱨᱤ ᱠᱟᱱ ᱛᱟᱵᱚᱱᱟ, ᱱᱚᱣᱟ ᱜᱮ ᱫᱷᱚᱨᱚᱢ ᱨᱮᱱᱟᱜ ᱫᱟᱲᱮ ᱦᱚᱸ ᱠᱟᱱ ᱛᱟᱵᱚᱱᱟ᱾ ᱟᱫᱚ ᱦᱚᱸᱜᱼᱚ ᱱᱚᱣᱟ ᱡᱤᱱᱤᱥ ᱜᱮ ᱟᱵᱚ ᱵᱟᱧᱪᱟᱣ ᱦᱩᱭᱩᱜ ᱛᱟᱵᱚᱱᱟ᱾ ᱛᱚᱵᱮ ᱦᱮᱸ, ᱦᱟᱨᱟ ᱛᱚᱨᱟ ᱡᱩᱣᱟᱹᱱ ᱠᱚᱲᱟ ᱜᱤᱫᱽᱨᱟᱹ ᱜᱮ ᱵᱤᱥᱮᱥ ᱠᱟᱭᱛᱮ ᱟᱹᱛᱷᱟᱹᱣᱲᱤ ᱦᱟᱺᱰᱤ ᱫᱚ ᱟᱞᱚ ᱠᱚ ᱧᱩᱭ ᱛᱟᱵᱚᱱᱟ᱾ ᱜᱩᱨᱩ ᱜᱚᱢᱠᱮ ᱦᱚᱸ ᱚᱱᱟ ᱠᱟᱛᱷᱟ ᱫᱚᱭ ᱞᱟᱹᱭ ᱠᱟᱫᱟ᱾ ᱟᱵᱚ ᱪᱮᱫ ᱫᱷᱚᱨᱚᱢ ᱨᱮᱱᱟᱜ ᱦᱟᱺᱰᱤ, ᱦᱮᱸ, ᱧᱩ ᱫᱚᱵᱚᱱ ᱧᱩᱭᱟ, ᱟᱹᱛᱷᱟᱹᱣᱲᱤ ᱧᱩ ᱫᱚ ᱢᱮᱱᱠᱷᱟᱱ ᱵᱟᱝᱜᱮ ᱵᱩᱜᱤᱭᱟ᱾ ᱦᱚᱲᱢᱚ ᱨᱮᱜᱮ, ᱡᱤᱣᱤ ᱨᱮᱜᱮ ᱵᱤᱥ ᱞᱮᱠᱟᱭ ᱠᱟᱹᱢᱤᱭᱟ᱾ ᱛᱟᱨᱯᱚᱨ ᱪᱮᱫ ᱢᱮᱱᱟᱜᱼᱟ? ᱡᱚᱠᱷᱟ ᱡᱟᱹᱱᱤᱡ ᱨᱟᱱ ᱞᱮᱠᱟ ᱧᱩ ᱜᱮ ᱵᱩᱜᱤᱭᱟ᱾ ᱛᱚ ᱱᱩᱱᱟᱹᱜ ᱪᱮᱦᱨᱟ ᱠᱟᱛᱷᱟ, ᱟᱫᱚ ᱱᱚᱣᱟ ᱪᱮᱫᱟᱜ ᱵᱚᱱ ᱦᱤᱲᱤᱧᱟ? ᱟᱨ ᱟᱵᱚ ᱫᱚ ᱡᱟᱦᱮᱨ ᱨᱮᱫᱚ ᱦᱟᱺᱰᱤ ᱫᱚ ᱵᱟᱵᱚᱱ ᱪᱚᱰᱚᱨᱟ᱾ ᱵᱚᱦᱚᱜ ᱩᱴᱷᱟᱹᱣ ᱥᱚᱢᱚᱭ ᱡᱟᱦᱟᱸ ᱵᱚᱱ ᱡᱚᱢ ᱮᱫᱟ, ᱩᱱ ᱫᱚ ᱵᱚᱸᱜᱟ ᱫᱚ ᱦᱩᱭ ᱠᱟᱱᱟ᱾ ᱠᱟᱡᱮ ᱱᱚᱣᱟ ᱦᱚᱸ ᱦᱚᱲ ᱴᱷᱮᱱ ᱵᱷᱩᱞ ᱵᱟᱠᱷᱨᱟ ᱠᱚ ᱮᱢᱮᱫ ᱛᱟᱵᱚᱱᱟ᱾ ᱟᱵᱚ ᱫᱚ ᱵᱟᱦᱟ ᱨᱮ, ᱢᱟᱜ ᱢᱚᱬᱮ ᱨᱮ ᱟᱵᱚ ᱫᱚ ᱠᱚᱠᱷᱚᱱᱳᱭ ᱦᱟᱺᱰᱤ ᱫᱚ ᱵᱟᱵᱚᱱ ᱵᱚᱸᱜᱟᱭᱟ᱾ ᱛᱚ ᱦᱚᱸᱜᱼᱚ ᱱᱚᱣᱟ ᱤᱫᱤ ᱠᱟᱛᱮ ᱟᱵᱚ ᱮᱠᱟᱰᱮᱢᱤᱠ ᱞᱮᱵᱮᱞ ᱨᱮ ᱜᱟᱞᱢᱟᱨᱟᱣ ᱫᱚᱨᱠᱟᱨ ᱛᱟᱵᱚᱱ᱾ ᱛᱮᱦᱮᱧ ᱤᱧ ᱫᱚ ᱱᱚᱣᱟ ᱥᱟᱸᱫᱮᱥ ᱜᱤᱧ ᱮᱢ ᱛᱟᱵᱚᱱᱟ, ᱟᱵᱚ ᱛᱮ ᱮᱥᱴᱤ ᱠᱟᱱᱟ ᱵᱚᱱ, ᱥᱚᱝᱵᱤᱫᱷᱟᱱ ᱨᱮᱱᱟᱜ 342 ᱫᱷᱟᱨᱟ ᱞᱮᱠᱟᱛᱮ, ᱚᱱᱟ 342 ᱫᱷᱟᱨᱟ ᱦᱚᱸ ᱪᱟᱵᱟᱜᱼᱟ ᱡᱩᱫᱤ ᱤᱭᱩᱥᱤᱥᱤ ᱱᱚᱰᱮ ᱪᱟᱹᱞᱩᱜᱼᱟ᱾ ᱟᱵᱚ ᱡᱮ ᱥᱤᱰᱩᱞ ᱴᱨᱟᱭᱤᱵ ᱠᱟᱱᱟ ᱵᱚᱱ, ᱚᱞᱪᱤᱠᱤ ᱛᱮ ᱚᱞᱚᱜ ᱠᱟᱱᱟ ᱵᱚᱱ, ᱥᱚᱝᱵᱤᱫᱷᱟᱱ ᱨᱮᱱᱟᱜ 29(1) ᱫᱷᱟᱨᱟ ᱞᱮᱠᱟᱛᱮ ᱚᱱᱟ ᱦᱚᱸ ᱪᱟᱵᱟᱜ ᱛᱟᱵᱚᱱᱟ ᱡᱩᱫᱤ ᱤᱭᱩᱥᱤᱥᱤ ᱪᱟᱹᱞᱩᱜᱼᱟ᱾ ᱛᱮᱦᱮᱧ ᱪᱷᱳᱴᱳ ᱱᱟᱜᱽᱯᱩᱨ ᱴᱮᱱᱟᱱᱥᱤ ᱮᱠᱴ ᱞᱮᱠᱟᱛᱮ ᱴᱨᱟᱭᱵᱮᱞ ᱞᱮᱱᱰ ᱱᱚᱱ ᱴᱨᱟᱭᱵᱮᱞ ᱟᱹᱠᱷᱨᱤᱧ ᱵᱟᱭ ᱜᱟᱱᱚᱜᱼᱟ, ᱚᱱᱟ ᱦᱚᱸ ᱩᱱ ᱫᱚ ᱪᱟᱵᱟᱜᱼᱟ, ᱠᱟᱨᱚᱱ ᱵᱷᱟᱨᱚᱛ ᱥᱚᱨᱠᱟᱨ ᱨᱮᱱᱟᱜ ᱵᱨᱤᱴᱤᱥ ᱟᱢᱚᱞ ᱨᱮᱱᱟᱜ ᱚᱱᱟ ᱟᱭᱤᱱ ᱠᱚᱭ ᱪᱟᱵᱟᱭᱟ᱾ ᱛᱚ ᱚᱱᱟ ᱦᱚᱛᱮᱡ ᱛᱮ ᱟᱵᱚ ᱤᱭᱩᱥᱤᱥᱤ ᱡᱮᱢᱚᱱ ᱵᱚᱱ ᱵᱤᱨᱳᱫᱷᱤᱛᱟ, ᱥᱟᱹᱨᱤ ᱫᱷᱚᱨᱚᱢ ᱠᱳᱰ ᱵᱚᱱ ᱠᱷᱚᱡ ᱠᱟᱱᱟ, ᱥᱟᱶᱛᱮ ᱤউᱱᱤᱯᱷᱚᱨᱢ ᱥᱤᱵᱤᱞ ᱠᱳᱰ ᱥᱮ ᱚᱵᱷᱤᱱᱱᱚ ᱫᱮᱣᱟᱱᱤ ᱵᱤᱫᱷᱤ ᱦᱚᱸ ᱟᱵᱚ ᱵᱚᱱ ᱵᱤᱨᱳᱫᱷᱤᱛᱟᱭᱮᱫᱟ᱾ ᱮᱵᱚᱝ ᱡᱷᱚᱛᱚ ᱥᱚᱝᱜᱚᱴᱷᱚᱱᱟᱜ ᱱᱚᱣᱟ ᱫᱟᱭᱤᱛᱛᱚ ᱠᱟᱱᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱚᱰᱮ ᱢᱤᱫᱴᱟᱝ ᱛᱚᱞᱞᱟᱴ ᱯᱟᱨᱜᱟᱱᱟ ᱯᱮ ᱛᱮᱭᱟᱨ ᱠᱚ ᱛᱟᱵᱚᱱᱟ, ᱠᱷᱩᱵ ᱵᱷᱟᱜᱮᱜ ᱠᱟᱱᱟ᱾ ᱢᱮᱱᱠᱷᱟᱱ ᱥᱟᱶ ᱥᱟᱶᱛᱮ ᱥᱟᱶᱛᱟ ᱵᱟᱧᱪᱟᱣ ᱨᱮᱱᱟᱜ ᱡᱟᱦᱟᱸ ᱟᱸᱜᱤᱵᱷᱟᱨ, ᱡᱚᱠᱷᱚᱱ ᱡᱟᱦᱟᱸ ᱨᱮᱜᱮ ᱦᱩᱭᱩᱜᱼᱟ, ᱡᱩᱫᱤ ᱯᱮ ᱦᱚᱦᱚᱣᱟᱹᱧᱟ, ᱤᱧ ᱦᱚᱧ ᱦᱤᱡᱩᱜᱼᱟ᱾ ᱟᱨ ᱟᱞᱮ ᱦᱚᱸ ᱡᱚᱠᱷᱚᱱ ᱥᱚᱝᱜᱚᱴᱷᱚᱱ ᱠᱷᱚᱱ ᱞᱮ ᱦᱚᱦᱚᱣᱟᱯᱮ ᱛᱟᱵᱚᱱᱟ, ᱡᱷᱚᱛᱚ ᱜᱮ ᱦᱤᱡᱩᱜ ᱛᱟᱵᱚᱱ ᱯᱮ᱾ ᱟᱵᱚ ᱫᱚ ᱟᱯᱮ ᱟᱞᱮ ᱱᱚᱣᱟ ᱠᱟᱛᱷᱟ ᱫᱚ ᱵᱟᱵᱚᱱ ᱫᱚᱦᱚᱭᱟ, ᱟᱵᱚ ᱫᱚ ᱟᱵᱚ ᱞᱮᱠᱟᱛᱮ ᱵᱚᱱ ᱨᱚᱲᱟ᱾ ᱵᱟᱞᱟᱭᱟ ᱠᱚ ᱡᱮᱢᱚᱱ ᱟᱵᱚ ᱟᱛᱮ ᱠᱚ ᱨᱚᱲᱟ, ᱴᱷᱤᱠ ᱥᱟᱱᱛᱟᱲ ᱥᱚᱢᱟᱡᱽ ᱫᱚ ᱚᱱᱠᱟ ᱜᱮ᱾ ᱟᱵᱚ ᱫᱚ ᱤᱱᱟᱹ ᱮᱸᱜᱟᱛ ᱨᱮᱱ ᱦᱚᱯᱚᱱ ᱠᱟᱱ ᱜᱮᱭᱟ ᱵᱚᱱ᱾ ᱥᱚᱝᱜᱚᱴᱷᱚᱱ ᱡᱟᱦᱟᱸ ᱞᱮᱠᱟ ᱜᱮ ᱦᱩᱭ ᱦᱚᱪᱚᱣᱟᱱ ᱛᱟᱵᱚᱱ, ᱢᱮᱱᱠᱷᱟᱱ ᱥᱟᱹᱨᱤ ᱫᱷᱚᱨᱚᱢ ᱫᱚ ᱡᱷᱚᱛᱚ ᱦᱚᱲᱟᱜ ᱠᱟᱱᱟ, ᱥᱟᱶᱛᱟ ᱦᱚᱸ ᱡᱷᱚᱛᱚ ᱦᱚᱲᱟᱜ ᱠᱟᱱᱟ᱾ ᱢᱟᱹᱡᱷᱤ ᱢᱟᱯᱟᱡᱤ ᱦᱚᱸ ᱟᱵᱚᱨᱮᱱ ᱠᱟᱱᱟ ᱠᱚ᱾ ᱛᱟᱦᱞᱮ ᱱᱩᱠᱩ ᱢᱟᱹᱡᱷᱤ ᱢᱟᱯᱟᱡᱤᱭᱟᱜ ᱢᱟᱹᱱ ᱫᱚᱦᱚ ᱦᱩᱭᱩᱜᱼᱟ, ᱥᱟᱹᱨᱤ ᱫᱷᱚᱨᱚᱢ ᱨᱮᱱᱟᱜ ᱢᱟᱹᱱ ᱫᱚᱦᱚ ᱦᱩᱭᱩᱜᱼᱟ, ᱥᱟᱹᱨᱤ ᱫᱷᱚᱨᱚᱢ ᱞᱟᱹᱜᱤᱫ ᱠᱳᱰ ᱫᱚᱦᱚ ᱫᱚᱨᱠᱟᱨ ᱛᱟᱵᱚᱱ᱾ ᱛᱮᱦᱮᱧ ᱫᱤᱞᱞᱤ ᱪᱟᱞᱟᱜ ᱞᱟᱹᱜᱤᱫ ᱛᱮ ᱡᱟᱦᱟᱸ ᱵᱚᱱ ᱠᱷᱚᱡᱽ ᱠᱟᱱᱟ, ᱵᱷᱟᱨᱚᱛ ᱫᱤᱥᱚᱢ ᱨᱮᱱᱟᱜ ᱨᱟᱡᱽᱫᱷᱟᱱᱤ ᱫᱤᱞᱞᱤ ᱨᱮᱦᱚᱸ ᱥᱟᱹᱨᱤ ᱫᱷᱚᱨᱚᱢ ᱨᱮᱱᱟᱜ ᱡᱤᱛᱠᱟᱹᱨ ᱪᱤᱨ ᱡᱟᱛᱮ ᱵᱚᱱ ᱚᱴᱟᱝ ᱫᱟᱲᱮᱭᱟᱜ ᱢᱟ, ᱚᱸᱰᱮ ᱟᱯᱮ ᱯᱮ ᱦᱤᱡᱩᱜ ᱛᱟᱵᱚᱱᱟ᱾ ᱤᱧ ᱫᱚ ᱤᱧᱟᱹᱜ ᱢᱤᱫᱴᱟᱝ ᱚᱵᱷᱤᱜᱽᱜᱚᱛᱟ ᱠᱷᱚᱱ ᱚᱱᱟᱧ ᱧᱮᱞ ᱮᱫᱟ ᱡᱮ ᱥᱟᱱᱛᱟᱲᱤ ᱯᱟᱹᱨᱥᱤ ᱡᱤᱛᱠᱟᱹᱨ ᱚᱠᱛᱚ ᱡᱟᱦᱟᱸ ᱵᱷᱩᱢᱤᱠᱟ ᱛᱟᱦᱮᱸ ᱠᱟᱱ ᱛᱤᱧᱟᱹ 22 ᱵᱚᱪᱷᱚᱨ ᱢᱟᱲᱟᱝ, ᱚᱱᱟ ᱚᱵᱷᱤᱜᱽᱜᱚᱛᱟ ᱜᱮ ᱠᱟᱹᱢᱤ ᱨᱮ ᱞᱟᱜᱟᱣ ᱠᱟᱛᱮ ᱛᱮᱦᱮᱧ ᱥᱟᱹᱨᱤ ᱫᱷᱚᱨᱚᱢ ᱠᱳᱰ ᱠᱚᱢᱤᱴᱤ ᱨᱤᱱᱤᱡ ᱟᱹᱭᱩᱨᱤᱭᱟᱹ ᱞᱮᱠᱟᱛᱮ ᱛᱮᱦᱮᱧ ᱚᱸᱰᱮ ᱟᱵᱚ ᱤᱧ ᱥᱮᱴᱮᱨ ᱫᱟᱲᱮ ᱠᱟᱣᱫ ᱛᱟᱵᱚᱱᱟ᱾ ᱱᱚᱜᱼᱚᱭ ᱟᱵᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱤᱱᱤᱡ, ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱫᱤᱥᱚᱢ ᱡᱚᱜᱚ ᱯᱟᱨᱜᱟᱱᱟ ᱥᱩᱠᱪᱟᱸᱫᱽ ᱥᱚᱨᱮᱱ ᱟᱨ ᱤᱧ, ᱟᱹᱞᱤᱧ ᱵᱟᱨ ᱦᱚᱲ 10ᱮᱭ ᱰᱤᱥᱮᱢᱵᱚᱨ ᱵᱷᱟᱨᱚᱛ ᱥᱚᱨᱠᱟᱨᱟᱜ ᱥᱚᱨᱟᱥᱴᱨᱚ ᱫᱚᱯᱛᱚᱨ ᱨᱮ ᱢᱤᱫᱴᱟᱝ ᱪᱤᱴᱷᱤ ᱞᱤᱧ ᱮᱢ ᱦᱚᱴᱚ ᱟᱠᱟᱫᱟ ᱥᱟᱹᱨᱤ ᱫᱷᱚᱨᱚᱢ ᱨᱮᱱᱟᱜ ᱠᱳᱰ ᱞᱟᱹᱜᱤᱫ ᱛᱮ᱾ ᱱᱚᱨᱛᱷ ᱵᱞᱚᱠ ᱨᱮ ᱥᱚᱨᱟᱥᱴᱨᱚ ᱢᱚᱱᱛᱨᱤ ᱴᱷᱮᱱ ᱥᱚᱥᱚᱨᱤᱨᱮ ᱥᱮᱱ ᱠᱟᱛᱮ, ᱥᱟᱣᱩᱛᱷ ᱵᱞᱚᱠ ᱨᱮ ᱯᱨᱚᱫᱷᱟᱱ ᱢᱚᱱᱛᱨᱤᱭᱟᱜ ᱚᱯᱷᱤᱥ ᱨᱮ ᱚᱸᱰᱮ ᱞᱤᱧ ᱮᱢ ᱦᱚᱴᱚ ᱟᱠᱟᱫᱟ᱾ ᱚᱱᱟ ᱪᱤᱴᱷᱤ ᱨᱮᱱᱟᱜ ᱠᱚᱯᱤ ᱠᱚᱫᱚ ᱥᱟᱱᱟᱢ ᱜᱮ ᱢᱮᱱᱟᱜᱼᱟ᱾ ᱯᱨᱚᱫᱷᱟᱱ ᱢᱚᱱᱛᱨᱤᱭᱟᱜ ᱫᱚᱯᱛᱚᱨ ᱨᱮ ᱥᱴᱮᱢᱯ ᱠᱟᱛᱮ ᱚᱱᱟ ᱠᱚ ᱨᱤᱥᱤᱵᱷ ᱟᱠᱟᱫ ᱛᱟᱵᱚᱱᱟ ᱮᱵᱚᱝ ᱱᱚᱰᱮ ᱥᱚᱨᱟᱥᱴᱨᱚ ᱢᱚᱱᱛᱨᱤᱭᱟᱜ ᱨᱮᱦᱚᱸ ᱟᱨ ᱴᱨᱟᱭᱵᱮᱞ ᱢᱤᱱᱤᱥᱴᱟᱨᱟᱜ ᱨᱮᱦᱚᱸ, ᱮᱵᱚᱝ ᱚᱱᱟ ᱨᱮᱱᱟᱜ ᱮᱠᱱᱚᱞᱮᱡᱽᱢᱮᱱᱴ ᱠᱚ ᱮᱢ ᱟᱠᱟᱫᱟ ᱡᱮ ᱟᱯᱮᱭᱟᱜ ᱱᱚᱣᱟ ᱵᱤᱥᱚᱭ ᱞᱮ ᱧᱮᱞ ᱮᱫᱟ᱾ ᱠᱟᱡᱮ ᱟᱵᱚ ᱚᱠᱟ ᱡᱟᱭᱜᱟ ᱨᱮ ᱢᱮᱱᱟᱜ ᱵᱚᱱᱟ, ᱢᱟᱴᱷ ᱨᱮ ᱜᱷᱟᱴ ᱨᱮ ᱡᱮᱢᱚᱱ ᱵᱚᱱ ᱨᱚᱲ ᱮᱫᱟ, ᱱᱚᱰᱮ ᱵᱚᱱ ᱦᱮᱠᱟᱛ ᱮᱫᱟ, ᱚᱱᱟ ᱨᱮᱱᱟᱜ ᱢᱚᱨᱡᱟᱫᱟ ᱮᱢ ᱠᱟᱛᱮ ᱵᱷᱟᱨᱚᱛ ᱥᱚᱨᱠᱟᱨ ᱴᱷᱮᱱ ᱚᱱᱟ ᱵᱚᱱ ᱥᱮᱴᱮᱨ ᱮᱫᱟ᱾ ᱱᱚᱣᱟ ᱜᱮ ᱵᱷᱟᱜᱮ ᱥᱟᱸᱫᱮᱥ ᱫᱚ᱾ ᱛᱮᱦᱮᱧ ᱱᱚᱣᱟ ᱜᱤᱧ ᱞᱟᱹᱭ ᱦᱚᱴᱚ ᱠᱟᱜ ᱠᱟᱱ ᱛᱟᱵᱚᱱᱟ᱾ ᱫᱤᱞᱞᱤ 28 ᱯᱷᱮᱵᱽᱨᱩᱣᱟᱨᱤ ᱡᱟᱦᱟᱸ ᱢᱤᱴᱤᱝ ᱢᱮᱱᱟᱜᱼᱟ, ᱫᱚᱢᱮᱞ ᱫᱚᱢᱮᱞ ᱥᱮᱴᱮᱨᱚᱜ ᱛᱟᱵᱚᱱ ᱯᱮ᱾ ᱠᱳᱱᱳ ᱮᱴᱠᱮᱴᱚᱬᱮ ᱜᱮ ᱵᱟᱹᱱᱩᱜᱼᱟ᱾ ᱴᱨᱮᱱ ᱨᱮ ᱡᱩᱫᱤ ᱯᱮ ᱞᱟᱭᱤᱱ ᱛᱟᱵᱚᱱᱟ, ᱚᱸᱰᱮ 72 ᱠᱷᱚᱱ 100 ᱡᱚᱱ ᱦᱚᱲ ᱠᱚ ᱥᱟᱦᱚᱵᱼᱟ ᱢᱤᱫ ᱜᱚᱴᱟᱝ ᱵᱩᱜᱤ ᱨᱮ᱾ ᱡᱮᱱᱟᱨᱮᱞ ᱠᱚᱢᱯᱟᱨᱴᱢᱮᱱᱴ ᱨᱮ ᱢᱟᱛᱨᱚ 370 ᱴᱟᱠᱟ ᱠᱟᱱᱟ ᱵᱷᱟᱲᱟ, ᱦᱤᱡᱩᱜ ᱥᱮᱱᱚᱜ ᱛᱮ 740 ᱴᱟᱠᱟ ᱞᱟᱜᱟᱜᱼᱟ᱾ ᱟᱨ ᱠᱷᱟᱹᱡᱟᱹᱲᱤ ᱛᱟᱯᱟᱜ ᱞᱟᱹᱜᱤᱫ ᱯᱮ ᱥᱚᱸᱜᱮ ᱛᱚᱨᱟ ᱞᱮᱠᱷᱟᱱ 1-1500 ᱴᱟᱠᱟ ᱢᱚᱫᱽᱫᱷᱮ ᱨᱮᱜᱮ ᱫᱤᱞᱞᱤ ᱯᱮ ᱫᱟᱬᱟ ᱟᱹᱜᱩ ᱫᱟᱲᱮᱭᱟᱜᱼᱟ᱾ ᱱᱚᱣᱟ ᱥᱟᱹᱨᱤ ᱫᱷᱚᱨᱚᱢ ᱨᱮᱱᱟᱜ ᱞᱟᱹᱲᱦᱟᱹᱭ ᱨᱮᱯᱮ ᱥᱮᱴᱮᱨ ᱫᱟᱲᱮᱭᱟᱜ ᱛᱟᱵᱚᱱᱟ᱾ ᱦᱚᱸ, ᱱᱚᱣᱟ ᱢᱤᱫᱴᱟᱝ ᱞᱮ ᱱᱚᱰᱮ ᱠᱷᱚᱱ ᱞᱮ ᱞᱟᱹᱭ ᱦᱚᱴᱚ ᱠᱟᱜ ᱠᱟᱱᱟ, ᱤᱧ ᱦᱚᱸᱧ ᱞᱟᱹᱭ ᱦᱚᱴᱚ ᱠᱟᱜ ᱠᱟᱱᱟ ᱥᱟᱹᱨᱤ ᱫᱷᱚᱨᱚᱢ ᱠᱳᱰ ᱠᱚᱢᱤᱴᱤ ᱯᱟᱦᱴᱟ ᱠᱷᱚᱱ᱾ ᱟᱵᱚ ᱡᱷᱟᱲᱠᱷᱚᱸᱰ ᱫᱤᱥᱚᱢ ᱨᱮᱦᱚᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱ ᱛᱟᱵᱚᱱᱟ᱾ ᱵᱤᱦᱟᱨ ᱫᱤᱥᱚᱢ ᱨᱮᱦᱚᱸ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱟᱠᱟᱱᱟ, ᱢᱮᱢᱵᱟᱨ ᱢᱮᱱᱟᱜ ᱠᱚ ᱛᱟᱵᱚᱱᱟ᱾ ᱟᱥᱟᱢ ᱨᱮᱦᱚᱸ ᱱᱚᱜᱼᱚᱭ ᱢᱮᱢᱵᱟᱨᱚᱜ ᱞᱟᱹᱜᱤᱫ ᱠᱚ ᱞᱟᱹᱭ ᱠᱟᱫᱟ᱾ ᱩᱲᱤᱥᱥᱟ ᱨᱮᱫᱚ ᱢᱤᱫ ᱵᱟᱨ ᱦᱚᱲ ᱠᱚ ᱞᱟᱹᱭ ᱠᱟᱫᱟ, ᱟᱹᱣᱨᱤ ᱠᱚ ᱦᱤᱡᱩᱜᱼᱟ, ᱢᱮᱱᱠᱷᱟᱱ ᱵᱟᱹᱭ ᱵᱟᱹᱭ ᱛᱮ ᱡᱷᱚᱛᱚ ᱠᱚ ᱦᱤᱡᱩᱜᱼᱟ᱾ ᱪᱮᱫᱟᱜ ᱯᱚᱪᱷᱤᱢ ᱵᱟᱝᱞᱟ ᱨᱮ ᱡᱟᱦᱟᱸ ᱟᱵᱚ ᱥᱟᱹᱨᱤ ᱫᱷᱚᱨᱚᱢ ᱵᱤᱞ ᱵᱚᱱ ᱯᱟᱥ ᱦᱚᱪᱚ ᱠᱟᱫᱟ 17 ᱯᱷᱮᱵᱽᱨᱩᱣᱟᱨᱤ 2023, ᱚᱱᱟ ᱨᱮ ᱟᱹᱰᱤ ᱯᱷᱟᱨᱪᱟ ᱥᱟᱺᱦᱤᱡ ᱚᱞ ᱢᱮᱱᱟᱜᱼᱟ ᱡᱮ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱠᱟᱱᱟ ᱟᱨ ᱮᱴᱟᱜ ᱟᱹᱫᱤᱵᱟᱹᱥᱤ ᱠᱚᱣᱟᱜ ᱫᱚ ᱥᱟᱨᱱᱟ ᱫᱷᱚᱨᱚᱢ᱾ ᱠᱟᱡᱮ ᱱᱚᱜᱼᱚ ᱱᱚᱣᱟ ᱟᱵᱚ ᱵᱩᱡᱽ ᱛᱟᱵᱚᱱ ᱯᱮ, ᱮᱴᱟᱜ ᱦᱚᱲᱟᱜ ᱯᱨᱚᱪᱟᱨ ᱛᱮ ᱟᱞᱚᱯᱮ ᱵᱤᱵᱷᱨᱟᱱᱛᱚᱜᱼᱟ᱾ ᱟᱵᱚ ᱫᱚ ᱥᱟᱹᱨᱤ ᱠᱟᱛᱷᱟ ᱵᱚᱱ ᱞᱟᱹᱭᱟ, ᱟᱵᱚ ᱫᱚ ᱥᱟᱹᱨᱤ ᱰᱟᱦᱟᱨ ᱛᱮᱵᱚᱱ ᱛᱟᱲᱟᱢ ᱮᱫᱟ, ᱚᱱᱟ ᱛᱮᱜᱮ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱥᱮᱫᱟᱭ ᱦᱟᱯᱲᱟᱢ ᱠᱚᱠᱚ ᱞᱟᱹᱭ ᱦᱚᱴᱚ ᱟᱠᱟᱫ ᱵᱚᱱᱟ, ᱱᱤᱛ ᱦᱚᱸ ᱟᱵᱚ ᱚᱱᱟ ᱵᱚᱱ ᱵᱩᱡᱽ ᱛᱤᱭᱳᱜ ᱮᱫᱟ᱾ ᱚᱱᱟ ᱦᱚᱛᱮᱡ ᱛᱮ ᱤᱧ ᱫᱩᱧ ᱞᱟᱹᱭᱟ, ᱛᱮᱦᱮᱧ ᱱᱚᱣᱟ ᱡᱚᱢᱮᱞᱟᱭ ᱫᱚ ᱪᱮᱫ ᱤᱧ ᱞᱟᱹᱭᱟ, ᱡᱤᱛᱠᱟᱹᱨᱚᱜ ᱢᱟᱲᱟᱝ ᱨᱮᱱᱟᱜ ᱡᱚᱢᱮᱞᱟᱭ ᱠᱟᱱ ᱛᱟᱵᱚᱱᱟ᱾ ᱮᱵᱚᱝ ᱱᱚᱣᱟ ᱯᱩᱨᱩᱞᱤᱭᱟᱹ ᱡᱮᱞᱟ ᱨᱮᱱᱟᱜ ᱱᱚᱜᱼᱚ ᱱᱚᱣᱟ ᱚᱛ ᱦᱟᱥᱟ ᱫᱷᱩᱲᱤ ᱱᱚᱜᱼᱚᱭ ᱯᱮ ᱚᱴᱟᱝ ᱠᱟᱛᱮ ᱯᱮ ᱥᱮᱴᱮᱨ ᱟᱠᱟᱱ ᱛᱟᱵᱚᱱᱟ᱾ ᱱᱚᱣᱟ ᱫᱚ ᱡᱤᱛᱠᱟᱹᱨ ᱪᱤᱨ ᱚᱴᱟᱝ ᱨᱮᱱᱟᱜ ᱜᱮ ᱢᱤᱫᱴᱟᱝ ᱱᱤᱫᱚᱨᱥᱚᱱ ᱥᱮ ᱢᱤᱫᱴᱟᱝ ᱱᱤᱥᱟᱹᱱ ᱠᱟᱱᱟ᱾ ᱛᱮᱦᱮᱧ ᱱᱚᱝᱠᱟ ᱜᱤᱧ ᱢᱚᱱᱮᱭᱮᱫᱟ, ᱯᱩᱨᱩᱞᱤᱭᱟᱹ ᱡᱮᱞᱟ ᱛᱤᱱᱟᱹᱜ ᱟᱨᱦᱚᱸ ᱟᱡᱚᱫᱤᱭᱟᱹ ᱵᱩᱨᱩ ᱪᱚᱴ ᱨᱮᱦᱚᱸ ᱱᱚᱝᱠᱟ ᱵᱚᱱ ᱢᱤᱴᱤᱝ ᱢᱤᱪᱷᱤᱞ ᱫᱟᱲᱮᱭᱟᱜ ᱢᱟ᱾ ᱱᱚᱣᱟ ᱮᱞᱟᱠᱟ ᱨᱮᱦᱚᱸ ᱟᱞᱮ ᱞᱮ ᱥᱮᱴᱮᱨᱚᱜᱼᱟ᱾ ᱱᱚᱛᱮ ᱫᱤᱞᱞᱤ, ᱱᱚᱛᱮ ᱠᱳᱞᱠᱟᱛᱟ, ᱡᱟᱦᱟᱸ ᱛᱤᱱᱟᱹᱜ ᱜᱮ ᱫᱟᱬᱟ ᱵᱟᱲᱟ ᱦᱩᱭᱩᱜ ᱠᱟᱱᱟ, ᱢᱮᱱᱠᱷᱟᱱ ᱟᱛᱳ ᱚᱲᱟᱜ ᱠᱷᱚᱱ ᱜᱮ ᱫᱟᱲᱮ ᱫᱚ ᱟᱯᱮ ᱜᱮ ᱮᱢ ᱦᱩᱭᱩᱜ ᱛᱟᱯᱮᱭᱟ᱾ ᱟᱯᱮ ᱡᱩᱫᱤ ᱥᱟᱸᱜᱮ ᱧᱚᱜ ᱱᱚᱝᱠᱟ ᱵᱟᱯᱮ ᱦᱤᱡᱩᱜᱼᱟ, ᱟᱞᱮ ᱨᱚᱲ ᱨᱮᱱᱟᱜ ᱫᱟᱲᱮ ᱵᱟᱞᱮ ᱧᱟᱢᱟ᱾ ᱰᱟᱭᱟᱥ ᱡᱩᱫᱤ ᱱᱚᱰᱮ ᱫᱚ ᱯᱮᱨᱮᱡ ᱠᱟᱜᱼᱟ ᱟᱨ ᱟᱸᱡᱚᱢᱤᱭᱟᱹ ᱠᱚ ᱡᱩᱫᱤ ᱱᱚᱛᱮ ᱵᱟᱠᱚ ᱯᱮᱨᱮᱡᱚᱜᱼᱟ, ᱵᱟᱠᱚ ᱥᱮᱴᱮᱨᱚᱜᱼᱟ, ᱪᱮᱫ ᱞᱮ ᱞᱟᱹᱭᱟ? ᱚᱠᱚᱭ ᱞᱟᱹᱜᱤᱫ ᱞᱮ ᱞᱟᱹᱭᱟ? ᱠᱟᱨᱚᱱ ᱟᱸᱡᱚᱢ ᱠᱚᱦᱚᱸ ᱠᱚ ᱛᱟᱦᱮᱱ ᱢᱟ᱾ ᱢᱟᱹᱫᱟᱹᱲᱤᱭᱟᱹ ᱩᱱ ᱨᱮᱜᱮ ᱵᱷᱟᱜᱮ ᱴᱷᱤᱠᱮ ᱨᱩᱭᱟ, ᱡᱩᱫᱤ ᱱᱟᱪᱚᱱᱤᱭᱟᱹ ᱥᱟᱸᱜᱮ ᱧᱚᱜ ᱠᱚ ᱦᱤᱡᱩᱜᱼᱟ᱾ ᱚᱱᱟᱛᱮ ᱤᱧ ᱫᱩᱧ ᱞᱟᱹᱭᱮᱫ ᱛᱟᱵᱚᱱᱟ, ᱵᱚᱭᱦᱟ ᱵᱩᱦᱤᱱ, ᱟᱨ ᱢᱤᱫᱴᱟᱝ ᱠᱟᱛᱷᱟᱧ ᱞᱟᱹᱭ ᱦᱚᱴᱚ ᱠᱟᱜᱼᱟ, ᱚᱨᱠᱮᱥᱴᱨᱟ ᱠᱚᱫᱚ ᱟᱞᱚᱯᱮ ᱠᱚᱨᱟᱣᱟ, ᱰᱤᱡᱮ ᱥᱚᱝᱥᱠᱨᱤᱛᱤ ᱟᱞᱚᱯᱮ ᱠᱚᱨᱟᱣᱟ, ᱚᱱᱟᱜᱮ ᱟᱵᱚᱣᱟᱜ ᱫᱷᱚᱨᱚᱢ ᱟᱹᱨᱤᱪᱟᱹᱞᱤ ᱪᱟᱵᱟᱭᱮᱫᱟᱭ᱾ ᱚᱨᱠᱮᱥᱴᱨᱟ ᱛᱮᱫᱚ ᱫᱚᱝ ᱮᱱᱮᱡ ᱞᱟᱜᱽᱲᱮ ᱮᱱᱮᱡ ᱫᱚ ᱵᱟᱝ ᱦᱩᱭᱩᱜ ᱛᱟᱢᱟ᱾ ᱵᱤᱦᱟᱹ ᱵᱟᱯᱞᱟ ᱨᱮ ᱟᱹᱰᱤ ᱡᱟᱭᱜᱟ ᱨᱮ ᱧᱮᱞ ᱜᱚᱫ ᱟᱠᱟᱱᱟ, ᱱᱮᱛᱟᱨ ᱴᱮᱯ ᱪᱟᱞᱟᱣ ᱠᱟᱛᱮ ᱠᱚ ᱮᱱᱮᱡ ᱮᱫᱟ᱾ ᱠᱚᱲᱟ ᱜᱤᱫᱽᱨᱟᱹ ᱠᱚ ᱡᱟᱦᱟᱸᱭ ᱴᱟᱢᱟᱠ ᱛᱩᱢᱫᱟᱜ ᱨᱩ ᱟᱛᱮ ᱠᱚ ᱫᱚᱱ ᱟᱛᱮ ᱠᱚ ᱨᱩᱭ ᱛᱟᱦᱮᱸᱫ, ᱩᱱᱠᱩ ᱛᱮᱦᱮᱧ ᱮᱱᱮᱡ ᱠᱚ ᱥᱟᱵᱚᱜ ᱠᱟᱱᱟ᱾ ᱡᱟᱦᱟᱸᱭ ᱡᱟᱹᱛ ᱨᱮᱱ ᱠᱚᱲᱟ ᱠᱚ ᱴᱟᱢᱟᱠ ᱛᱩᱢᱫᱟᱜ ᱨᱩ ᱠᱚ ᱵᱟᱹᱜᱤᱭᱟ, ᱮᱱᱮᱡ ᱠᱚ ᱥᱟᱵᱚᱜᱼᱟ, ᱩᱱᱠᱩ ᱫᱚ ᱰᱟᱸᱰᱟ ᱰᱷᱤᱞᱚᱜ ᱛᱟᱠᱚ, ᱩᱱᱠᱩ ᱪᱟᱵᱟᱜ ᱟᱠᱚ᱾ ᱚᱱᱟᱛᱮ ᱠᱚᱲᱟ ᱠᱚᱫᱚ ᱠᱚ ᱨᱩᱭᱟ᱾ ᱚᱱᱟ ᱛᱮᱜᱮ ᱠᱟᱛᱷᱟ ᱢᱮᱱᱟᱜᱼᱟ, ᱦᱟᱲᱟᱢ ᱠᱟᱲᱟᱭ ᱦᱚᱠᱠᱟ ᱞᱮᱠᱷᱟᱱ ᱡᱷᱟᱱᱴᱤ ᱦᱤᱞᱟᱹᱜᱼᱟ᱾ ᱵᱚᱭᱦᱟ, ᱡᱷᱟᱱᱴᱤ ᱦᱤᱞᱟᱹᱣ ᱯᱮ, ᱟᱯᱮ ᱫᱚ ᱟᱞᱚᱯᱮ ᱦᱤᱞᱟᱹᱜᱼᱟ᱾ ᱱᱚᱜᱼᱚ ᱱᱚᱣᱟ ᱢᱮᱥᱮᱡᱽ ᱤᱧ ᱮᱢ ᱦᱚᱴᱚ ᱟᱯᱮ ᱠᱟᱱᱟ᱾ ᱟᱵᱚᱣᱟᱜ ᱞᱟᱠᱪᱟᱨ, ᱟᱵᱚᱣᱟᱜ ᱟᱹᱨᱤᱪᱟᱹᱞᱤ, ᱯᱨᱤᱛᱷᱤᱵᱤ ᱨᱮ ᱮᱠᱢᱟᱛᱨᱚ ᱥᱟᱱᱛᱟᱲ ᱜᱮ ᱴᱟᱢᱟᱠ ᱠᱚ ᱨᱩᱭᱟ, ᱮᱠᱢᱟᱛᱨᱚ ᱥᱟᱱᱛᱟᱲ ᱜᱮ ᱛᱩᱢᱫᱟᱜ ᱠᱚ ᱨᱩᱭᱟ, ᱮᱠᱢᱟᱛᱨᱚ ᱥᱟᱱᱛᱟᱲ ᱜᱮ ᱟᱜᱼᱥᱟᱨ ᱠᱟᱹᱯᱤ ᱠᱚ ᱦᱩᱨᱞᱟᱹᱭᱟ, ᱮᱠᱢᱟᱛᱨᱚ ᱥᱟᱱᱛᱟᱲ ᱜᱮ ᱥᱟᱠᱣᱟ ᱠᱚ ᱚᱨᱚᱝᱟ᱾ ᱱᱚᱣᱟ ᱪᱮᱫᱟᱜ ᱯᱮ ᱦᱤᱲᱤᱧᱮᱫ ᱛᱟᱵᱚᱱᱟ? ᱟᱨ ᱟᱵᱚᱣᱟᱜ ᱟᱭᱰᱮᱱᱴᱤᱴᱤ ᱫᱚ ᱚᱱᱟ ᱠᱟᱱ ᱜᱮ ᱛᱟᱵᱚᱱᱟ᱾ ᱟᱵᱚ ᱫᱚ ᱫᱚᱞᱚᱵᱤᱛᱛᱚ ᱱᱤᱛᱛᱚ ᱡᱟᱦᱟᱸ ᱠᱚ ᱢᱮᱱᱟ, ᱟᱵᱚ ᱫᱚ ᱮᱠᱚᱠ ᱱᱤᱛᱛᱚ ᱟᱵᱚ ᱫᱚ ᱵᱟᱹᱱᱩᱜ ᱛᱟᱵᱚᱱᱟ᱾ ᱟᱹᱰᱤ ᱦᱚᱲ ᱟᱫᱷᱩᱱᱤᱠ ᱨᱮᱱᱟᱜ ᱠᱚ ᱪᱮᱥᱴᱟᱭᱮᱫᱟ, ᱮᱠᱞᱟ ᱜᱮ ᱥᱴᱮᱡ ᱨᱮ ᱠᱩᱲᱤ ᱜᱤᱫᱽᱨᱟᱹ ᱠᱚ ᱮᱱᱮᱡ ᱦᱚᱪᱚᱭᱮᱫ ᱠᱚᱣᱟ, ᱮᱠᱞᱟ ᱜᱮ ᱛᱟᱛᱟ ᱛᱷᱚᱭ ᱛᱷᱚᱭ ᱫᱟᱠᱚ ᱱᱚᱝᱠᱟ, ᱚᱱᱟ ᱫᱚ ᱟᱵᱚᱣᱟᱜ ᱠᱟᱞᱪᱟᱨ ᱫᱚ ᱵᱟᱝ ᱠᱟᱱᱟ᱾ ᱟᱵᱚᱣᱟᱜ ᱫᱚ ᱠᱟᱞᱮᱠᱴᱤᱵᱷ ᱰᱮᱱᱥ, ᱟᱵᱚᱣᱟᱜ ᱯᱨᱚᱰᱟᱠᱥᱚᱱ ᱜᱮ ᱦᱩᱭᱩᱜ ᱠᱟᱱᱟ ᱢᱤᱫ ᱥᱟᱶ ᱛᱮᱠᱚ ᱮᱱᱮᱡᱟ, ᱱᱚᱣᱟ ᱜᱮ ᱠᱟᱱᱟ ᱠᱞᱟᱥᱤᱠᱮᱞ ᱰᱮᱱᱥ᱾ ᱠᱟᱡᱮ ᱠᱞᱟᱥᱤᱠᱮᱞ ᱰᱮᱱᱥ, ᱠᱞᱟᱥᱤᱠᱮᱞ ᱠᱟᱞᱪᱟᱨ, ᱱᱚᱣᱟ ᱟᱵᱚ ᱵᱟᱧᱪᱟᱣ ᱫᱚᱦᱚ ᱦᱩᱭᱩᱜ ᱛᱟᱵᱚᱱᱟ᱾ ᱠᱞᱟᱥᱤᱠᱮᱞ ᱢᱟᱱᱮ ᱫᱚ ᱦᱩᱭᱩᱜ ᱠᱟᱱᱟ ᱥᱚᱨᱵᱚᱛᱠᱨᱤᱥᱴᱚ᱾ ᱚᱱᱟᱛᱮ ᱥᱟᱱᱛᱟᱲᱤ ᱠᱞᱟᱥᱤᱠᱮᱞ ᱞᱮᱝᱜᱩᱭᱮᱡᱽ ᱦᱩᱭ ᱫᱚᱨᱠᱟᱨ ᱛᱟᱵᱚᱱ, ᱚᱱᱟ ᱞᱟᱹᱜᱤᱫ ᱦᱚᱸ ᱟᱵᱚ ᱟᱱᱫᱳᱞᱚᱱ ᱦᱩᱭᱩᱜ ᱛᱟᱵᱚᱱᱟ᱾ ᱟᱵᱚᱣᱟᱜ ᱫᱷᱚᱨᱚᱢ ᱴᱨᱮᱰᱤᱥᱚᱱᱟᱞ ᱫᱷᱚᱨᱚᱢ ᱠᱟᱱᱟ, ᱟᱹᱰᱤ ᱢᱟᱨᱮᱭᱟᱜ ᱠᱟᱱᱟ, ᱚᱱᱟ ᱞᱟᱹᱜᱤᱫ ᱠᱳᱰ ᱦᱚᱸ ᱫᱚᱨᱠᱟᱨ ᱛᱟᱵᱚᱱ᱾ ᱟᱨ ᱥᱟᱱᱛᱟᱲ, ᱟᱵᱚᱨᱮᱱ ᱥᱟᱱᱛᱟᱲ ᱵᱚᱭᱦᱟ ᱵᱩᱦᱤᱱ ᱚᱱᱟ ᱠᱚ ᱵᱩᱡᱷᱟᱹᱣ ᱢᱟ᱾ ᱡᱚᱛᱚ ᱠᱷᱚᱱ ᱵᱤᱯᱚᱫ ᱫᱚᱠᱚ ᱜᱷᱚᱴᱟᱣᱮᱫ ᱛᱟᱵᱚᱱᱟ ᱥᱚᱦᱚᱨᱟᱧᱪᱚᱞ ᱨᱮ ᱡᱟᱦᱟᱸᱭ ᱠᱚ ᱛᱟᱦᱮᱱ ᱠᱟᱱ ᱛᱟᱵᱚᱱᱟ, ᱩᱱᱠᱩ ᱜᱮ ᱟᱹᱰᱤ ᱡᱳᱨ ᱠᱚ ᱱᱚᱠᱚᱞᱮᱫ ᱛᱟᱵᱚᱱᱟ᱾ ᱚᱱᱟ ᱢᱟᱲᱟᱝ ᱨᱮ ᱮᱸᱜᱟᱛ ᱟᱯᱟᱛ ᱥᱚᱪᱮᱛᱚᱱ ᱦᱚᱣᱟ ᱫᱚᱨᱠᱟᱨ᱾ ᱢᱤᱫᱴᱟᱝ ᱠᱟᱛᱷᱟ ᱢᱮᱱᱟᱜᱼᱟ, ᱟᱢ ᱛᱮ ᱟᱢᱤᱡ ᱜᱤᱫᱽᱨᱟᱹ ᱡᱩᱫᱤ ᱵᱷᱟᱜᱮᱭᱟᱜ ᱵᱟᱢ ᱥᱮᱬᱟᱭᱟ, ᱮᱴᱟᱜ ᱦᱚᱲ ᱫᱚ ᱵᱟᱹᱲᱤᱡᱟᱜ ᱮ ᱥᱮᱬᱟᱭ ᱛᱟᱢᱟ ᱟᱢᱤᱡ ᱜᱤᱫᱽᱨᱟᱹ᱾ Unless you teach your children peace, other will teach them violence. ᱚᱱᱟ ᱠᱟᱛᱷᱟ ᱟᱵᱚ ᱩᱭᱦᱟᱹᱨ ᱫᱚᱨᱠᱟᱨ᱾ ᱟᱫᱚ ᱚᱱᱟ ᱦᱚᱛᱮᱡ ᱛᱮ ᱛᱮᱦᱮᱧ ᱞᱟᱹᱭᱫᱟ, ᱱᱚᱣᱟ ᱥᱟᱹᱨᱤ ᱫᱷᱚᱨᱚᱢ ᱦᱮᱞᱢᱮᱞ ᱞᱮᱠᱟᱛᱮ ᱜᱮ ᱤᱧ ᱞᱮᱠᱪᱟᱨ ᱠᱮᱫ ᱛᱟᱵᱚᱱᱟ᱾ ᱢᱟᱹᱡᱷᱤ ᱯᱟᱨᱜᱟᱱᱟ ᱢᱚᱦᱚᱞ ᱦᱚᱸᱠᱚ ᱛᱮᱭᱟᱨᱚᱜ ᱠᱟᱱ ᱛᱟᱵᱚᱱᱟ, ᱱᱚᱣᱟ ᱠᱚᱢᱤᱴᱤ ᱦᱚᱸ ᱛᱮᱭᱟᱨ ᱯᱮ, ᱢᱮᱱᱠᱷᱟᱱ ᱟᱵᱚᱣᱟᱜ ᱫᱷᱚᱨᱚᱢ, ᱞᱟᱠᱪᱟᱨ, ᱯᱟᱹᱨᱥᱤ, ᱱᱚᱣᱟ ᱞᱟᱹᱜᱤᱫ ᱛᱮ ᱞᱟᱹᱲᱦᱟᱹᱭ ᱠᱷᱚᱱ ᱫᱚ ᱮᱠᱫᱚᱢ ᱟᱞᱚᱯᱮ ᱰᱷᱤᱞᱟᱹᱣ ᱛᱟᱵᱚᱱᱟ᱾ ᱱᱚᱣᱟ ᱞᱟᱹᱲᱦᱟᱹᱭ ᱫᱚ ᱛᱚᱸᱜᱮ ᱤᱫᱤ ᱦᱩᱭᱩᱜ ᱛᱟᱵᱚᱱᱟ, ᱠᱟᱨᱚᱱ ᱞᱟᱹᱲᱦᱟᱹᱭ ᱠᱟᱛᱮ ᱜᱮ ᱟᱵᱚ ᱵᱚᱱ ᱡᱤᱛᱠᱟᱹᱨᱚᱜᱼᱟ᱾ ᱟᱵᱚ ᱢᱤᱫᱴᱟᱝ ᱳᱭᱛᱤᱡᱽᱡᱷᱚ ᱢᱮᱱᱟᱜ ᱛᱟᱵᱚᱱᱟ᱾ ᱛᱤᱞᱠᱟᱹ ᱢᱩᱨᱢᱩ ᱡᱟᱦᱟᱸ 1770 ᱥᱟᱞ ᱨᱮ ᱞᱟᱹᱲᱦᱟᱹᱭ ᱮᱦᱚᱵ ᱞᱮᱫᱟᱭ, ᱥᱤᱫᱩ ᱠᱟᱹᱱᱦᱩ ᱟᱹᱠᱤᱱ ᱛᱚᱸᱜᱮ ᱫᱚᱦᱚ ᱞᱮᱫᱟ, ᱚᱱᱟᱜᱮ ᱛᱟᱭᱚᱢ ᱛᱮ ᱢᱟᱹᱡᱷᱤ ᱨᱟᱢᱫᱟᱥ ᱴᱩᱰᱩ, ᱛᱟᱭᱚᱢ ᱛᱮ ᱥᱟᱹᱫᱷᱩ ᱨᱟᱢᱪᱟᱸᱫᱽ ᱢᱩᱨᱢᱩ, ᱛᱟᱭᱚᱢ ᱛᱮ ᱜᱩᱨᱩ ᱜᱚᱢᱠᱮ ᱠᱷᱚᱱ ᱮᱦᱚᱵ ᱠᱟᱛᱮ ᱱᱤᱛ ᱦᱟᱹᱵᱤᱡ ᱟᱵᱚ ᱴᱷᱮᱱ ᱚᱱᱟ ᱚᱨᱥᱚᱝ ᱯᱟᱲᱟᱣ ᱠᱟᱱᱟ᱾ ᱟᱵᱚᱣᱟᱜ ᱱᱚᱣᱟ ᱫᱟᱭᱤᱛᱛᱚ ᱠᱟᱱ ᱛᱟᱵᱚᱱᱟ᱾ ᱚᱱᱟᱛᱮ ᱥᱟᱱᱛᱟᱲᱟᱜ ᱡᱟᱹᱛ, ᱫᱷᱚᱨᱚᱢ, ᱞᱟᱠᱪᱟᱨ, ᱯᱟᱹᱨᱥᱤ ᱵᱟᱧᱪᱟᱣ ᱨᱮᱱᱟᱜ ᱡᱟᱦᱟᱸ ᱟᱸᱜᱤᱵᱷᱟᱨ ᱵᱚᱱ ᱜᱚᱜ ᱟᱠᱟᱫᱟ, ᱚᱱᱟ ᱵᱷᱟᱜᱮ ᱞᱮᱠᱟᱛᱮ ᱡᱟᱛᱮ ᱵᱚᱱ ᱞᱟᱦᱟ ᱤᱫᱤ ᱫᱟᱲᱮᱭᱟᱜ ᱢᱟ, ᱟᱵᱚ ᱥᱟᱹᱨᱤ ᱫᱷᱚᱨᱚᱢ ᱨᱮᱱᱟᱜ ᱠᱳᱰ ᱡᱟᱛᱮ ᱵᱚᱱ ᱧᱟᱢ ᱫᱟᱲᱮᱭᱟᱜ ᱢᱟ, ᱚᱱᱟ ᱞᱟᱹᱜᱤᱫ ᱛᱮ ᱞᱟᱹᱲᱦᱟᱹᱭ ᱨᱮ ᱟᱵᱚ ᱢᱤᱫ ᱞᱮᱛᱟᱲ ᱪᱷᱩᱴᱟᱹᱣ ᱛᱟᱦᱮᱸ ᱦᱩᱭᱩᱜ ᱛᱟᱵᱚᱱᱟ᱾ ᱢᱟ ᱱᱤᱭᱟᱹ ᱠᱚ ᱞᱟᱹᱭ ᱠᱟᱛᱮ ᱤᱧᱟᱹᱜ ᱠᱟᱛᱷᱟᱧ ᱪᱟᱵᱟ ᱠᱮᱫᱟ᱾ ᱡᱚᱦᱟᱨ, ᱥᱟᱹᱨᱤ ᱫᱷᱚᱨᱚᱢ ᱡᱤᱛᱠᱟᱹᱨ᱾ ᱟᱭᱢᱟ ᱟᱭᱢᱟ ᱥᱟᱨᱦᱟᱣ ᱯᱨᱚᱯᱷᱮᱥᱚᱨ ᱰᱚᱠᱴᱚᱨ ᱥᱩᱵᱳᱫᱷ ᱦᱟᱸᱥᱫᱟ, ᱟᱹᱰᱤ ᱫᱟᱢᱟᱱ ᱠᱟᱛᱷᱟᱭ ᱟᱸᱡᱚᱢᱟᱫ ᱵᱚᱱᱟ᱾ ᱱᱤᱛᱚᱜ ᱫᱚ ᱦᱩᱰᱤᱧ ᱢᱤᱫᱴᱮᱱ ᱥᱮᱨᱮᱧ ᱵᱚᱱ ᱟᱸᱡᱚᱢᱟ᱾ ᱥᱮᱨᱮᱧ ᱞᱟᱹᱜᱤᱫ ᱱᱮᱦᱚᱨᱟᱭ ᱠᱟᱱᱟ ᱢᱟᱹᱭ ᱰᱤᱜᱤᱨ ᱥᱚᱨᱮᱱ᱾ ᱦᱮᱞᱳ, ᱧᱮᱧᱮᱞᱤᱭᱟᱹ ᱵᱚᱭᱦᱟ ᱢᱤᱥᱤ ᱠᱚᱴᱷᱮᱱ ᱱᱮᱦᱚᱨ, ᱫᱟᱭᱟ ᱠᱟᱛᱮ ᱠᱟᱹᱴᱤᱡ ᱫᱩᱲᱩᱵ ᱛᱟᱵᱚᱱ ᱯᱮ᱾ ᱛᱟᱭᱚᱢ ᱨᱮᱱ ᱟᱭᱳ ᱛᱟᱠᱚ, ᱥᱟᱱᱟᱢ ᱠᱚᱜᱮ ᱧᱮᱞ ᱨᱮᱱᱟᱜ ᱪᱟᱱᱥ ᱮᱢᱟ ᱠᱚ ᱛᱟᱵᱚᱱ ᱯᱮ, ᱫᱟᱭᱟ ᱠᱟᱛᱮ ᱠᱟᱹᱴᱤᱡ ᱫᱩᱲᱩᱵ ᱛᱟᱵᱚᱱ ᱯᱮ᱾ ᱵᱷᱚᱞᱮᱱᱴᱤᱭᱟᱨ ᱠᱚᱲᱟ ᱠᱚ, ᱤᱧᱟᱹᱜ ᱱᱚᱡᱚᱨ ᱨᱮ ᱵᱟᱯᱮ ᱯᱟᱲᱟᱜ ᱠᱟᱱᱟ, ᱵᱟᱫᱷᱟ ᱥᱟᱭᱤᱰ ᱠᱟᱹᱴᱤᱡ ᱴᱷᱤᱠ ᱴᱷᱟᱠ ᱯᱮ ᱧᱮᱞ ᱛᱟᱵᱚᱱᱟ᱾ ᱛᱚ ᱥᱟᱱᱟᱢ ᱠᱚᱜᱮ ᱡᱚᱦᱟᱨ᱾ ᱡᱚᱛᱚ ᱠᱷᱚᱱ ᱢᱟᱲᱟᱝ ᱨᱮ ᱦᱮᱡ ᱥᱮᱴᱮᱨ ᱟᱠᱟᱱ ᱥᱟᱱᱟᱢ ᱢᱟᱱᱚᱛᱟᱱ ᱯᱮᱲᱟ ᱠᱚ ᱤᱧᱟᱹᱜ ᱥᱚᱱᱚᱛ ᱢᱟᱱᱚᱛ ᱡᱟᱯᱟᱜ ᱜᱚᱰ ᱡᱚᱦᱟᱨ᱾ ᱚᱱᱟ ᱥᱟᱶᱛᱮ ᱦᱮᱡ ᱥᱮᱴᱮᱨ ᱟᱠᱟᱱ ᱟᱭᱳ ᱛᱟᱠᱚ, ᱵᱟᱵᱟ ᱛᱟᱠᱚ ᱤᱧᱟᱹᱜ ᱜᱚᱰ ᱡᱚᱦᱟᱨ᱾ ᱚᱱᱟ ᱥᱟᱶᱛᱮ ᱦᱮᱡ ᱥᱮᱴᱮᱨ ᱟᱠᱟᱱ ᱦᱚᱯᱚᱱ ᱦᱚᱯᱚᱱ ᱵᱟᱹᱵᱩ ᱛᱟᱠᱚ, ᱢᱟᱹᱭ ᱛᱟᱠᱚ ᱤᱧᱟᱹᱜ ᱫᱩᱞᱟᱹᱲ᱾ ᱛᱚ ᱱᱤᱛᱚᱜ ᱤᱧ ᱟᱸᱡᱚᱢ ᱟᱯᱮ ᱛᱟᱵᱚᱱᱟ ᱨᱤᱞᱟᱹᱢᱟᱞᱟ ᱥᱟᱱᱛᱟᱲ ᱛᱮ᱾ ᱡᱚᱦᱟᱨ ᱜᱮ᱾